ᱡᱚᱦᱟᱨ ᱥᱟᱱᱛᱟᱲ ᱴᱩᱰᱮ, ᱛᱮᱦᱮᱧᱟᱜ ᱢᱤᱫ ᱫᱟᱢᱟᱱ ᱠᱷᱚᱵᱚᱨ ᱛᱮ ᱥᱮᱴᱮᱨ ᱮᱱᱟ ᱤᱧ ᱜᱮ ᱥᱚᱨᱮᱱ ᱥᱤᱯᱟᱹᱦᱤ᱾ ᱛᱮᱦᱮᱧᱟᱜ ᱫᱟᱢᱟᱱ ᱠᱷᱚᱵᱚᱨ ᱡᱟᱦᱟᱸ ᱫᱚ ᱦᱩᱭᱩᱜ ᱠᱟᱱᱟ, ᱟᱵᱚ ᱵᱚᱱ ᱵᱟᱰᱟᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱱᱤᱛ ᱫᱚ ᱵᱟᱨ ᱦᱟᱹᱴᱤᱧ ᱛᱮ ᱦᱟᱹᱴᱤᱧ ᱠᱟᱱᱟ, ᱡᱟᱦᱟᱸ ᱫᱚ ᱢᱤᱫᱴᱮᱱ ᱞᱟᱹᱭ ᱜᱟᱱᱚᱜᱼᱟ ᱥᱟᱢᱟᱡᱤᱠ ᱥᱚᱝᱜᱚᱴᱷᱚᱱ ᱠᱟᱱᱟ, ᱱᱚᱝᱠᱟ ᱵᱟᱰᱟᱭ ᱠᱟᱱᱟ᱾ ᱟᱨ ᱱᱤᱭᱟᱹ ᱥᱟᱢᱟᱡᱽ ᱥᱚᱝᱜᱚᱴᱷᱚᱱ ᱜᱮ ᱱᱤᱛ ᱫᱚ ᱡᱟᱦᱟᱸ ᱵᱚᱱ ᱵᱟᱰᱟᱭᱟ ᱥᱟᱶᱛᱟ ᱟᱹᱨᱤ ᱟᱨ ᱨᱟᱡᱽ ᱟᱹᱨᱤ ᱵᱟᱝ ᱢᱤᱫ ᱛᱟᱵᱚᱱᱟ, ᱱᱚᱝᱠᱟᱱ ᱠᱟᱛᱷᱟ ᱜᱮ ᱟᱹᱲᱛᱤ ᱦᱮᱡ ᱟᱠᱟᱱᱟ ᱥᱮ ᱵᱟᱰᱟᱭ ᱤᱫᱤᱜ ᱠᱟᱱᱟ ᱥᱮ ᱵᱟᱰᱟᱭᱟᱵᱚᱱ᱾ ᱠᱟᱛᱷᱟ ᱫᱚ ᱱᱤᱛ ᱡᱟᱦᱟᱸ ᱛᱤᱸᱜᱩᱱ ᱠᱟᱱᱟ, ᱢᱤᱫᱴᱮᱱ ᱥᱚᱝᱜᱚᱴᱷᱚᱱ ᱢᱤᱫ ᱚᱠᱛᱮ ᱛᱟᱦᱮᱸ ᱠᱟᱱᱟ ᱢᱤᱫᱴᱮᱱ ᱥᱚᱝᱜᱚᱴᱷᱚᱱ ᱜᱮ, ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱚᱱᱟ ᱢᱟᱹᱡᱷᱤ ᱯᱟᱨᱜᱟᱱᱟ ᱢᱚᱦᱚᱞ ᱚᱠᱟ ᱞᱮᱠᱟ ᱢᱤᱫᱴᱮᱱ ᱦᱟᱹᱴᱤᱧ ᱮᱱᱟ, ᱚᱱᱟ ᱱᱚᱝᱠᱟᱱ ᱠᱟᱛᱷᱟ ᱢᱤᱫ ᱵᱟᱨ ᱟᱸᱡᱚᱢ ᱟᱠᱟᱱᱟ ᱥᱮ ᱟᱸᱡᱚᱢᱚᱜ ᱠᱟᱱ ᱜᱮᱭᱟ᱾ ᱡᱟᱦᱟᱸ ᱫᱚ ᱠᱟᱛᱷᱟ ᱛᱟᱦᱮᱸ ᱠᱟᱱᱟ, ᱵᱚᱸᱜᱟ ᱚᱲᱟᱜ ᱵᱚᱞᱚᱱ ᱞᱟᱦᱟᱨᱮ ᱯᱟᱱᱟᱦᱤ ᱫᱚ ᱠᱷᱩᱞᱟᱹᱣ ᱞᱟᱹᱠᱛᱤ ᱠᱟᱱᱟ ᱥᱮ ᱯᱟᱱᱟᱦᱤ ᱫᱚ ᱠᱷᱩᱞᱟᱹᱣ ᱦᱚᱴᱚ ᱠᱟᱜ ᱢᱮ᱾ ᱱᱤᱛ ᱚᱱᱟ ᱠᱟᱛᱷᱟ ᱜᱮ ᱡᱚᱠᱷᱚᱱ ᱠᱟᱹᱢᱤ ᱛᱟᱞᱟᱛᱮ ᱯᱟᱱᱟᱦᱤ ᱦᱚᱨᱚᱜ ᱠᱟᱛᱮ ᱵᱚᱸᱜᱟ ᱚᱲᱟᱜ ᱵᱚᱞᱚᱭᱮᱱ ᱠᱷᱟᱱ, ᱚᱱᱟ ᱵᱚᱸᱜᱟ ᱚᱲᱟᱜ ᱵᱟᱹᱲᱤᱡ ᱮᱱᱟ᱾ ᱞᱟᱹᱭ ᱜᱟᱱᱚᱜᱼᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱫᱚ ᱢᱚᱦᱚᱞ ᱫᱚ ᱵᱟᱹᱲᱤᱡ ᱮᱱᱟ ᱥᱮ ᱦᱟᱹᱴᱤᱧ ᱟᱠᱟᱱᱟ᱾ ᱡᱟᱦᱟᱸ ᱫᱚᱵᱚᱱ ᱵᱟᱰᱟᱭᱟ ᱱᱤᱛ ᱵᱚᱨᱛᱚᱢᱟᱱ ᱡᱟᱦᱟᱸ ᱫᱤᱥᱚᱜ ᱠᱟᱱᱟ ᱢᱤᱫ, ᱡᱟᱦᱟᱸ ᱫᱚ ᱫᱤᱥᱚᱢ ᱯᱟᱨᱜᱟᱱᱟ ᱢᱤᱫᱴᱮᱱ ᱫᱚ ᱱᱤᱛᱚᱝ ᱞᱟᱹᱭᱚᱜ ᱠᱟᱱᱟ, ᱡᱟᱦᱟᱸ ᱫᱚ ᱩᱱᱤ ᱫᱚ ᱦᱩᱭᱩᱜ ᱠᱟᱱᱟ ᱚᱨᱟᱡᱽᱱᱤᱛᱤ ᱥᱚᱝᱜᱚᱴᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱫᱤᱥᱚᱢ ᱯᱟᱨᱜᱟᱱᱟ ᱵᱟᱫᱚᱞ ᱪᱚᱱᱫᱨᱚ ᱠᱤᱥᱠᱩ᱾ ᱟᱨ ᱢᱤᱫ ᱥᱮᱫ ᱡᱟᱦᱟᱸ ᱫᱤᱥᱚᱜ ᱠᱟᱱᱟ, ᱚᱱᱟ ᱫᱚ ᱦᱩᱭᱩᱜ ᱠᱟᱱᱟ ᱱᱤᱛᱭᱟᱱᱚᱱᱫᱚ ᱦᱮᱢᱵᱨᱚᱢ, ᱡᱟᱦᱟᱸ ᱫᱚ ᱟᱨ ᱫᱤᱥᱚᱢ ᱯᱟᱨᱜᱟᱱᱟ ᱵᱟᱵᱟ ᱡᱟᱦᱟᱸ ᱫᱚ ᱫᱤᱥᱚᱜ ᱠᱟᱱᱟ, ᱚᱱᱟ ᱫᱚ ᱨᱟᱡᱽᱱᱤᱛᱤ ᱥᱚᱝᱜᱚᱴᱷᱚᱱ᱾ ᱮᱭ ᱠᱟᱨᱚᱱ ᱛᱮ ᱞᱟᱹᱭᱚᱜ ᱠᱟᱱᱟ, ᱡᱟᱦᱟᱸ ᱠᱤᱪᱷᱩ ᱫᱤᱥᱚᱜ ᱠᱟᱱᱟ ᱱᱚᱰᱮᱱᱟᱜ ᱠᱟᱛᱷᱟ ᱠᱷᱚᱱ ᱧᱮᱞ ᱠᱟᱛᱮ ᱵᱟᱰᱟᱭᱮᱱᱟ, ᱱᱩᱠᱩ ᱫᱚ ᱨᱟᱡᱽᱱᱤᱛᱤ ᱥᱟᱶ ᱠᱚ ᱰᱟᱭᱨᱮᱠᱴᱞᱤ ᱡᱚᱯᱲᱟᱣ ᱢᱮᱱᱟᱜ ᱠᱚᱣᱟ ᱱᱤᱛ ᱦᱚᱸ᱾ ᱱᱚᱝᱠᱟᱱ ᱠᱟᱹᱢᱤ ᱦᱚᱨᱟ ᱤᱫᱤ ᱠᱟᱛᱮ ᱜᱮ ᱡᱟᱦᱟᱸ ᱫᱚ ᱠᱟᱱᱞᱟ 2 ᱨᱮᱱ ᱢᱤᱫ ᱵᱟᱨ ᱜᱚᱢᱠᱮ ᱱᱚᱝᱠᱟ ᱡᱟᱦᱟᱸᱭ ᱢᱮᱱᱟᱜ ᱠᱚᱣᱟ, ᱱᱩᱠᱩ ᱥᱟᱶ ᱱᱚᱝᱠᱟ ᱨᱟᱡᱽᱱᱤᱛᱤᱠ ᱥᱟᱶ ᱠᱚ ᱡᱚᱯᱲᱟᱣ ᱠᱟᱱᱛᱮ ᱟᱨ ᱦᱚᱲ ᱠᱚ ᱵᱮᱵᱟᱹᱲᱤᱡ ᱰᱟᱦᱟᱨ ᱛᱮ ᱟᱨ ᱱᱩᱠᱩ ᱧᱩᱛᱩᱢ ᱛᱮ ᱟᱹᱰᱤ ᱚᱵᱷᱤᱡᱳᱜᱽ ᱫᱤᱥᱚᱜ ᱠᱟᱱᱟ ᱮᱵᱚᱝ ᱟᱸᱡᱚᱢᱚᱜ ᱠᱟᱱᱟ᱾ ᱚᱱᱟ ᱤᱫᱤ ᱠᱟᱛᱮ ᱜᱮ ᱰᱮᱯᱩᱴᱮᱥᱚᱱ ᱟᱨᱦᱚᱸ ᱯᱷᱮᱠ ST certificate, ᱱᱟᱱᱟ ᱦᱩᱱᱟᱹᱨ ᱯᱷᱮᱠ ST certificate ᱤᱫᱤ ᱠᱟᱛᱮ ᱜᱮ ᱥᱤᱸᱜᱟᱹᱨᱠᱚᱱᱰ BDO office ᱨᱮ ᱦᱟᱡᱟᱨ ᱦᱟᱡᱟᱨ ᱦᱚᱲ ᱦᱮᱡ ᱠᱟᱛᱮ ᱱᱚᱰᱮ ᱠᱚ ᱰᱮᱯᱩᱴᱮᱥᱚᱱ ᱠᱚ ᱮᱢ ᱠᱮᱫᱟ, ᱡᱟᱦᱟᱸ ᱫᱚ ᱟᱹᱰᱤ ᱦᱟᱦᱟᱲᱟ ᱠᱤᱪᱷᱩ ᱠᱟᱛᱷᱟ ᱠᱚ ᱨᱟᱠᱟᱵ ᱦᱮᱡ ᱮᱱᱟ, ᱡᱟᱦᱟᱸ ᱫᱚ ᱱᱤᱛ ᱞᱟᱹᱭᱚᱜᱼᱟ ᱥᱟᱱᱛᱟᱲ ᱥᱚᱢᱟᱡᱽ ᱫᱚ ᱱᱤᱛ ᱫᱚ ᱟᱢ ᱤᱧ ᱜᱮ ᱵᱟᱪᱷᱱᱟᱣ ᱞᱟᱹᱠᱛᱤ ᱦᱮᱡ ᱠᱟᱱ ᱛᱟᱵᱚᱱᱟ᱾ ᱪᱮᱫᱟᱜ ᱥᱮ ᱚᱠᱟᱴᱟᱜ ᱥᱟᱹᱨᱤ ᱰᱟᱦᱟᱨ ᱠᱟᱱᱟ ᱥᱮ ᱡᱚᱛᱷᱟᱛ ᱰᱟᱦᱟᱨ ᱠᱟᱱᱟ ᱥᱮ ᱡᱚᱛᱷᱟᱛ ᱥᱚᱝᱜᱚᱴᱷᱚᱱ ᱠᱟᱱᱟ, ᱟᱢᱜᱮ ᱵᱟᱪᱷᱟᱣ ᱞᱟᱹᱠᱛᱤ ᱠᱟᱱ ᱛᱟᱵᱚᱱᱟ᱾ ᱪᱮᱫᱟᱜ ᱥᱮ ᱟᱵᱚ ᱵᱚᱱ ᱵᱟᱰᱟᱭᱟ ᱡᱟᱦᱟᱸᱭ ᱟᱛᱳ ᱨᱮ ᱢᱚᱬᱮ ᱢᱟᱯᱟᱡᱤ ᱠᱚ ᱛᱟᱦᱮᱱ ᱛᱟᱵᱚᱱᱟ, ᱱᱩᱠᱩ ᱢᱟ ᱡᱮᱠᱳᱱᱳ ᱨᱟᱡᱽᱱᱤᱛᱤᱠ ᱵᱷᱳᱴ ᱠᱚ ᱮᱢ ᱫᱟᱲᱮᱭᱟᱜᱼᱟ, ᱱᱤᱭᱟᱹ ᱫᱚ ᱥᱚᱝᱵᱤᱫᱷᱟᱱ ᱨᱟᱭᱤᱴ ᱠᱟᱱᱟ ᱥᱮ ᱚᱫᱷᱤᱠᱟᱨ ᱠᱟᱱᱟ, ᱠᱤᱱᱛᱩ ᱰᱟᱭᱨᱮᱠᱴ ᱛᱮᱫᱚ ᱨᱟᱡᱽᱱᱤᱛᱤ ᱥᱟᱶ ᱡᱚᱯᱲᱟᱣ ᱫᱚ ᱴᱷᱤᱠ ᱫᱚ ᱵᱟᱝ ᱠᱟᱱ ᱜᱮᱭᱟ, ᱱᱤᱭᱟᱹ ᱫᱚ ᱥᱟᱵᱷᱟᱵᱤᱠ ᱠᱟᱱᱟ᱾ ᱪᱮᱫᱟᱜ ᱥᱮ ᱱᱤᱛᱚᱝ ᱟᱵᱚᱱ ᱵᱟᱰᱟᱭᱟ ᱵᱷᱟᱨᱚᱛ ᱥᱟᱫᱷᱤᱱ ᱠᱟᱱᱟ 1947 ᱥᱟᱞ ᱠᱷᱚᱱ, ᱛᱟᱨᱯᱚᱨ ᱨᱟᱡᱽᱱᱳᱭᱛᱤᱠ ᱨᱮᱱᱟᱜ ᱠᱟᱛᱷᱟ ᱥᱮ ᱵᱷᱳᱴ ᱱᱚᱝᱠᱟ ᱦᱮᱡ ᱟᱠᱟᱱᱟ, ᱠᱤᱱᱛᱩ ᱟᱵᱚ ᱱᱚᱰᱮ ᱥᱚᱢᱟᱡᱽ ᱨᱤᱛᱤ ᱫᱚ ᱦᱟᱡᱟᱨ ᱦᱟᱡᱟᱨ ᱵᱚᱪᱷᱚᱨ ᱡᱩᱜᱽ ᱪᱟᱯᱟᱜ ᱠᱷᱚᱱ ᱜᱮ ᱪᱟᱞᱟᱜ ᱠᱟᱱ ᱛᱟᱵᱚᱱᱟ᱾ ᱱᱩᱠᱩ ᱫᱚ ᱱᱤᱨᱚᱯᱮᱠᱠᱷᱚ ᱠᱚ ᱨᱚᱲ ᱤᱫᱤᱭᱟ ᱥᱮ ᱠᱟᱹᱢᱤ ᱤᱫᱤ ᱛᱟᱵᱚᱱᱟ ᱠᱚ᱾ ᱱᱤᱛᱚᱝ ᱟᱵᱚ ᱛᱟᱞᱟᱨᱮ ᱱᱚᱝᱠᱟᱱᱟᱜ ᱦᱮᱯᱮᱨᱦᱮᱸᱰᱮᱡ ᱥᱤᱨᱡᱟᱹᱜ ᱠᱟᱱᱟ᱾ ᱱᱤᱛᱚᱝ ᱟᱢ ᱤᱧ ᱥᱟᱱᱟᱢ ᱜᱮ ᱡᱟᱦᱟᱸᱭ ᱠᱚᱵᱚᱱ ᱧᱮᱞᱮᱫ ᱛᱟᱵᱚᱱᱟ ᱥᱮ ᱡᱟᱦᱟᱸ ᱥᱩᱪᱤᱱᱛᱚᱠ ᱥᱮ ᱥᱩᱵᱩᱫᱽᱫᱷᱤ ᱥᱚᱢᱯᱚᱱᱱᱚ ᱦᱚᱲ ᱠᱟᱱᱟ ᱵᱚᱱ, ᱡᱟᱦᱟᱸᱭ ᱠᱚ ᱢᱮᱱᱟᱜ ᱵᱚᱱᱟ, ᱪᱤᱱᱛᱟᱹ ᱵᱷᱟᱵᱽᱱᱟ ᱞᱟᱹᱠᱛᱤ ᱦᱮᱡ ᱠᱟᱱᱟ, ᱚᱠᱟᱴᱟᱜ ᱥᱚᱴᱷᱤᱠ ᱰᱟᱦᱟᱨ ᱟᱵᱚ ᱜᱮᱵᱚᱱ ᱵᱟᱪᱷᱟᱣ ᱢᱟ᱾ ᱪᱮᱫᱟᱜ ᱥᱮ ᱟᱵᱚ ᱦᱚᱲ ᱦᱚᱯᱚᱱᱟᱜ ᱢᱤᱫᱴᱮᱱ ᱥᱤᱥᱴᱮᱢ ᱠᱚ ᱠᱤᱪᱷᱩ ᱠᱚ ᱢᱮᱱᱟᱜ ᱛᱟᱵᱚᱱᱟ, ᱡᱟᱦᱟᱸ ᱫᱚ ᱡᱟᱦᱟᱸᱭ ᱦᱚᱲ ᱥᱟᱶᱛᱟ ᱨᱮ ᱵᱟᱹᱲᱤᱡ ᱢᱟᱭ, ᱩᱱᱤ ᱦᱚᱲ ᱫᱚ ᱧᱮᱞᱮ ᱯᱮ ᱥᱮ ᱤᱠᱟᱹᱭᱟᱠᱚ ᱥᱮ ᱮᱠᱟ ᱠᱚ ᱦᱚᱲ, ᱚᱱᱠᱟ ᱠᱟᱛᱷᱟ ᱢᱮᱱᱟᱜᱼᱟ᱾ ᱠᱤᱱᱛᱩ ᱱᱤᱛᱚᱝ ᱟᱭᱤᱱ ᱨᱮᱦᱚᱸ ᱱᱚᱝᱠᱟᱱᱟᱜ ᱟᱭᱤᱱ ᱢᱮᱱᱟᱜ ᱛᱟᱵᱚᱱᱟ᱾ ᱪᱮᱫ ᱞᱮᱠᱟ ᱡᱩᱫᱤ ᱡᱟᱦᱟᱸᱭ ᱥᱚᱦᱚᱨ ᱨᱮ ᱧᱤᱫᱟᱹ ᱪᱷᱟᱹᱴᱭᱟᱹᱨ ᱨᱮᱱᱟᱜ ᱱᱩᱭ ᱫᱚ ᱵᱟᱹᱲᱤᱡ ᱦᱚᱲ ᱠᱟᱱᱟᱭ, IPC ᱥᱮ CrPC ᱱᱚᱝᱠᱟ ᱫᱷᱟᱨᱟ ᱛᱟᱞᱟᱛᱮ ᱱᱩᱭ ᱫᱚ ᱡᱮᱞ ᱦᱟᱯᱟᱡᱤ ᱛᱮ ᱠᱟᱨᱟᱫᱚᱱᱰᱚᱭᱟᱠᱚ, ᱛᱟᱨ ᱢᱟᱱᱮ ᱱᱩᱭ ᱫᱚ ᱵᱟᱹᱲᱤᱡ ᱦᱚᱲ ᱠᱟᱱᱟᱭ, ᱵᱟᱹᱲᱤᱡ ᱠᱟᱹᱢᱤ ᱠᱮᱫᱟᱭ᱾ ᱚᱱᱟ ᱠᱷᱟᱹᱛᱤᱨ ᱜᱮ ᱫᱮᱥ ᱵᱷᱟᱜᱮ ᱪᱟᱞᱟᱣ ᱫᱟᱲᱮᱭᱟᱜᱼᱟ ᱥᱮ ᱵᱷᱟᱜᱮ ᱛᱟᱦᱮᱸ ᱫᱟᱲᱮᱭᱟᱜᱼᱟ᱾ ᱟᱵᱚ ᱥᱚᱢᱟᱡᱽ ᱨᱮᱦᱚᱸ ᱱᱚᱝᱠᱟᱱ ᱦᱚᱲ ᱠᱚ ᱛᱟᱦᱮᱸ ᱞᱮᱱᱠᱷᱟᱱ ᱠᱚ ᱢᱤᱫ ᱫᱷᱟᱨᱮ ᱠᱚᱵᱚᱱ, ᱠᱤᱱᱛᱩ ᱱᱚᱝᱠᱟᱱ ᱦᱚᱲ ᱫᱟᱨᱟᱭ ᱛᱮ ᱡᱩᱫᱤ ᱟᱹᱭᱩᱨᱚᱜ ᱠᱷᱟᱱ, ᱱᱚᱰᱮ ᱠᱷᱚᱱᱟᱜ ᱠᱟᱛᱷᱟ ᱛᱟᱞᱟᱛᱮ ᱡᱟᱦᱟᱸ ᱵᱟᱰᱟᱭᱚᱜ ᱠᱟᱱᱟ, ᱛᱟᱦᱚᱞᱮ ᱱᱚᱝᱠᱟᱱ ᱟᱜᱟᱢᱤ ᱫᱤᱱ ᱨᱮ ᱱᱤᱭᱟᱹ ᱥᱚᱢᱟᱡᱽ ᱦᱚᱸ ᱠᱤᱱᱛᱩ ᱟᱨᱦᱚᱸ ᱨᱟᱹᱯᱩᱫ ᱪᱟᱵᱟᱜᱼᱟ, ᱥᱮ ᱥᱚᱢᱟᱡᱽ ᱥᱤᱥᱴᱮᱢ ᱡᱮᱢᱚᱱ ᱟᱵᱚ ᱥᱟᱱᱛᱟᱲ ᱥᱚᱢᱟᱡᱽ ᱡᱟᱦᱟᱸ ᱢᱮᱱᱟᱜᱼᱟ, ᱚᱱᱟ ᱥᱚᱢᱟᱡᱽ ᱠᱤᱱᱛᱩ ᱢᱤᱫ ᱥᱚᱢᱚᱭ ᱟᱫᱚᱜᱼᱟ᱾ ᱱᱚᱝᱠᱟ ᱜᱮ ᱩᱭᱦᱟᱹᱨ ᱵᱷᱟᱵᱽᱱᱟ ᱫᱚ ᱞᱟᱹᱠᱛᱤ ᱠᱟᱱᱟ᱾ ᱟᱢ ᱜᱮ ᱩᱭᱦᱟᱹᱨ ᱢᱮ, ᱟᱢ ᱜᱮ ᱴᱷᱤᱠ ᱢᱮ, ᱚᱠᱟᱴᱟᱜ ᱥᱚᱴᱷᱤᱠ ᱥᱟᱢᱟᱡᱽ ᱥᱚᱝᱜᱚᱴᱷᱚᱱ ᱠᱟᱱᱟ, ᱚᱠᱟᱴᱟᱜ ᱥᱚᱴᱷᱤᱠ ᱰᱟᱦᱟᱨ ᱠᱟᱱ ᱛᱟᱵᱚᱱᱟ, ᱚᱱᱟᱜᱮ ᱵᱟᱪᱷᱟᱣ ᱞᱟᱹᱠᱛᱤ ᱠᱟᱱ ᱛᱟᱵᱚᱱᱟ᱾ ᱚᱠᱚᱭ ᱵᱤᱨᱩᱫᱽᱫᱷᱮ ᱞᱟᱹᱭ ᱨᱮᱱᱟᱝ ᱤᱪᱪᱷᱟᱹ ᱫᱚ ᱵᱟᱹᱱᱩᱜᱼᱟ, ᱢᱮᱱ ᱠᱟᱛᱷᱟ ᱫᱚ ᱵᱟᱝ ᱠᱟᱱᱟ, ᱚᱠᱚᱭ ᱵᱤᱨᱩᱫᱽᱫᱷᱮ ᱵᱤᱨᱳᱫᱷᱤᱛᱟ ᱢᱮᱱ ᱩᱫᱽᱫᱮᱥᱥᱚ ᱫᱚ ᱵᱟᱝ ᱠᱟᱱᱟ᱾ ᱡᱟᱦᱟᱸ ᱠᱟᱛᱷᱟ ᱠᱚ ᱥᱟᱢᱟᱝ ᱨᱮ ᱨᱟᱠᱟᱵ ᱠᱟᱱᱟ, ᱚᱱᱟ ᱤᱫᱤ ᱠᱟᱛᱮ ᱜᱮ ᱛᱮᱦᱮᱧ ᱫᱚ ᱩᱫᱩᱜᱚᱜ ᱠᱟᱱᱟ ᱥᱮ ᱞᱟᱹᱭᱚᱜ ᱠᱟᱱᱟ᱾ ᱚᱠᱚᱭ ᱵᱤᱨᱩᱫᱽᱫᱷᱮ ᱵᱤᱨᱳᱫᱷᱤᱛᱟ ᱨᱮᱱᱟᱜ ᱩᱫᱽᱫᱮᱥᱥᱚ ᱫᱚ ᱵᱟᱝ ᱠᱟᱱᱟ, ᱡᱟᱦᱟᱸ ᱥᱟᱢᱟᱝ ᱨᱮ ᱨᱟᱠᱟᱵ ᱦᱤᱡᱩᱜ ᱠᱟᱱᱟ, ᱚᱱᱟ ᱠᱟᱛᱷᱟ ᱜᱮ ᱥᱟᱱᱛᱟᱲᱤ ᱴᱩᱰᱮ ᱫᱚᱭ ᱥᱟᱢᱟᱝ ᱨᱮ ᱫᱚᱦᱚ ᱠᱟᱫᱟᱭ᱾ ᱪᱚᱞᱚ, ᱱᱤᱛ ᱫᱚ ᱚᱱᱟ ᱢᱩᱞᱩᱠ ᱨᱮᱱ ᱡᱟᱦᱟᱸᱭ ᱯᱟᱨᱜᱟᱱᱟ ᱵᱟᱵᱟ ᱠᱚ ᱛᱟᱦᱮᱸ ᱠᱟᱱᱟ, ᱪᱮᱫ ᱠᱚ ᱢᱮᱱ ᱠᱟᱫᱟ, ᱚᱱᱟ ᱠᱚᱵᱚᱱ ᱟᱸᱡᱚᱢᱟ᱾ সকলে মিলে আজকে আমরা শপথ নেব, সকলে মিলে আজকে শপথ নেব, এরকম বেইমান, এরকম অসভ্য, এরকম চিটিংবাজ, এরকম ধান্দাবাজ। আপনারা জিজ্ঞেস করুন না, মাঝি সিস্টেম, মাঝি আরি কি, কিচ্ছু বলতে পারবে না। যখনই আমরা বেলকলির জেলা সম্মেলন পূর্ব বর্ধমানের হিসেব নিকেশ দিতে পারেনি, তারপরেই আমাদের শত্রু হয়ে গেছে। আর সব আমাদের পারগানা বা জলপারগানা বা বন্ধু বললেন, শুধু মানুষকে ভয় দেখায়, কেস। খন্ডের একজন রাজেন বলে তাদের আরেক নেতা রয়েছে, সে লেখার মাস্টার, দরখাস্ত লেখার মাস্টার। তারা ভয়ে চমকিয়ে, মানুষকে ভয় দেখিয়ে, বন্ধুগণ, সাঁওতাল সমাজ কখনো বিক্রি হয়নি, বিক্রি হবেও না। হুল দিবসে এই এলাকায় সেই চিটিংবাজ পারগানা নিমন্ত্রণ না পাওয়ার জন্য বর্ধমানে নাকি ডেপুটেশন দিয়েছে। আপনাকেও ডেপুটেশন দিতে পারে, তাই আপনি ওকেও ডেকে নেন। বদ্রীনাথকে বলে দেবেন যে চিটিংবাজ পারগানা গেলে যেটুকু আপনি ওই পারগানাদের সম্মান দেওয়ার জন্য সংস্থান করবেন, ওর হাতেও যেন তুলে দেবেন, তাহলে ওই মানুষটা আর বেশি ঘেউ ঘেউ মেউ মেউ করতে পারবে না। ᱡᱟᱦᱮᱨ ᱞᱮ ᱨᱟᱹᱯᱩᱫ ᱟᱠᱟᱫᱟ᱾ ᱛᱚ ᱠᱩᱲᱤ ᱦᱚᱯᱚᱱ ᱥᱮ ᱛᱤᱨᱞᱟᱹ ᱦᱚᱯᱚᱱ ᱦᱩᱭᱩᱜ ᱛᱮ ᱡᱟᱦᱮᱨ ᱡᱩᱫᱤ ᱞᱮ ᱨᱟᱹᱯᱩᱫ ᱫᱟᱲᱮ ᱠᱟᱜ ᱠᱷᱟᱱ, ᱟᱨ ᱛᱮᱦᱮᱧ ᱪᱮᱫᱟᱜ ᱱᱚᱣᱟ ᱵᱞᱚᱠ ᱨᱮ ᱵᱤᱰᱤᱳ ᱛᱟᱞᱟᱨᱮ ᱪᱮᱫᱟᱜ ᱵᱤᱡᱚᱭ ᱵᱟᱞᱮ ᱥᱟᱵ ᱫᱟᱲᱮᱭᱟᱭᱟ? একই দুটোই বৃন্তের দুটোই ফুল। কোনো স্ত্রীলোক, মানে কোনো মা বিবাহিত হলে সে যদি তার স্ত্রীটা অন্যায় করে, তাহলে সেই দায়ভারটা সেই তার স্বামীর। তখন একে বোঝানো হলো, সে তখন আমাদের বীরবাহা হাঁসদা টুডু, সে যখন লোকসভায় টিকিট নিল, তখন তার স্বামী রবীন্দ্রনাথ টুডুকে বলা হলো যে তুমি এই পদ থেকে সরো, আর না হলে তোমার স্ত্রীকে সেইখান থেকে পদত্যাগ করতে বলো। সে সে কথা শুনলো না। না শোনার জন্যে আজ আমাদের ভেতরে এত বড় দ্বিধাগ্রস্ত ঘটনা ঘটলো। আর এই বিজয় সোরেন সব জায়গায় দাপিয়ে বেড়াচ্ছে, আমি পূর্ব বর্ধমান জেলা পারগানা। সে তো আদৌ নয়, সে একজন এই ভারত জাকাত মাঝি পারগানা মহল, যেটা সারা ভারতবর্ষের মানুষ যেটা নাম করেছিল, সেটা এরা বিকৃত করলো। পেপার নাই, সেই ইঁদুরটাকে খুঁজতে এসেছি আমরা। কুটুস কুটুস করে সাঁওতাল সমাজের চাল, নাল, ধান, গম টুক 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 করে কেড়ে নিচ্ছে, টুক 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 করে শেষ করে দিচ্ছে। ঘিরে ফেলেছি বন্ধু, ঘিরে ফেলেছি, প্রত্যেকটা ফুটো আমরা ঘিরে ফেলেছি। ইঁদুর, তুমি যাবে কোথায়? তোমাকে আমরা ধরতে এসেছি। টুক টুক। সাঁওতাল সমাজের ধান, চাল, গম চুরি যদি না বন্ধ করে, দরজা তোলা রয়েছে হাতুড়ে, দরজা তোলা আছে উড়কনে, মাথায় তোমার পড়বে বাড়ি, ইঁদুর তুমি দূর হাটো। ᱵᱟᱨᱭᱟ ᱠᱤᱱᱛᱩ ᱵᱟᱝ ᱠᱟᱱᱟ ᱵᱟᱹᱵᱩ, ᱪᱤᱱᱤ ᱪᱤᱱᱤ ᱠᱟᱱᱟ᱾ ᱡᱟᱦᱟᱸᱭ ᱟᱯᱟᱛ ᱪᱮᱫ ᱞᱮᱠᱟ ᱦᱚᱦᱚ ᱦᱩᱭᱩᱜᱼᱟ, ᱟᱯᱟᱛ ᱛᱟᱵᱚ ᱪᱮᱫ ᱞᱮᱠᱟ ᱫᱮᱵᱟ ᱥᱮᱵᱟ ᱦᱩᱭᱩᱜᱼᱟ, ᱟᱡ ᱨᱮᱱ ᱵᱟᱹᱦᱩ ᱟᱭᱳ᱾ ᱴᱤᱢ ᱫᱚ ᱪᱮᱫ ᱞᱮᱠᱟ ᱵᱚᱱ ᱢᱮᱛᱟᱜᱼᱟ? ᱵᱟᱨᱭᱟ ᱥᱚᱢᱚᱠᱚᱠᱠᱷᱚ ᱫᱚᱞ ᱵᱚᱞ ᱠᱷᱮᱞ ᱠᱚ ᱟᱬᱜᱚᱱᱟ᱾ ᱚᱸᱰᱮ ᱴᱤᱢ ᱵᱚᱱ ᱢᱮᱱᱟ, ᱱᱩᱭ ᱫᱚ ᱪᱮᱫ ᱛᱮᱫ ᱜᱮᱭ ᱵᱟᱝ ᱠᱟᱱ ᱫᱚ ᱵᱟᱹᱵᱩ, ᱪᱤᱠᱟᱹᱛᱮ ᱱᱩᱭ ᱫᱚ ᱩᱱᱟᱹᱜ ᱠᱟᱛᱷᱟ ᱯᱮ ᱢᱮᱛᱟᱭ ᱠᱟᱱᱟ? ᱩᱱᱤ ᱫᱚ ᱠᱚᱢᱚᱜᱮ ᱦᱟᱛᱟᱣ ᱫᱟᱲᱮᱭᱟᱜᱼᱟ᱾ ᱮᱱᱠᱷᱟᱱ ᱱᱚᱜᱼᱚ ᱱᱚᱝᱠᱟᱱ ᱦᱚᱲ ᱠᱚ ᱫᱚ ᱪᱮᱫ ᱞᱮᱠᱟ ᱠᱟᱛᱮ ᱠᱚ ᱥᱚᱡᱷᱮ ᱠᱚᱣᱟ, ᱚᱱᱟ ᱫᱚ ᱯᱟᱨᱜᱟᱱᱟ ᱵᱟᱵᱟ ᱦᱮᱱᱟᱜ ᱠᱚᱣᱟ, ᱩᱱᱠᱩ ᱨᱟᱱ ᱪᱤᱠᱟᱹ ᱨᱤᱫ ᱟᱠᱚ ᱦᱩᱭᱩᱜᱼᱟ, ᱩᱱᱠᱩ ᱚᱸᱰᱮ ᱜᱮ ᱚᱱᱟ ᱫᱚ ᱩᱯᱲᱟᱹᱣ ᱛᱟᱠᱚ ᱯᱮ᱾ ᱚᱱᱟ ᱵᱟᱝ ᱩᱯᱲᱟᱹᱣ ᱞᱮᱠᱷᱟᱱ ᱟᱨᱚ ᱡᱷᱟᱢᱮᱞᱟ ᱨᱮᱵᱚᱱ ᱯᱟᱲᱟᱜᱼᱟ ᱦᱟᱸᱜ ᱠᱷᱟᱱ᱾ ᱟᱫᱚ ᱡᱟᱭᱦᱳᱠ᱾ ᱟᱹᱰᱤ ᱫᱩᱠ ᱟᱨ ᱦᱟᱨᱠᱮᱛ ᱠᱷᱟᱹᱛᱤᱨ ᱜᱮ ᱛᱮᱦᱮᱧ ᱱᱤᱛᱚᱜ ᱱᱚᱰᱮ ᱠᱟᱞᱱᱟ 2 ᱱᱚᱢᱵᱚᱨ ᱵᱤᱰᱤᱳ ᱚᱯᱷᱤᱥ ᱨᱮᱞᱮ ᱥᱮᱴᱮᱨ ᱟᱠᱟᱱᱟ᱾ ᱟᱫᱚ ᱫᱩᱠ ᱫᱚ ᱦᱟᱸᱜ ᱠᱟᱱ ᱱᱤᱝᱠᱟᱹ ᱡᱮ ᱟᱵᱚᱣᱟᱜ ᱥᱚᱢᱟᱡᱽ ᱢᱟ ᱟᱹᱰᱤ ᱱᱤᱯᱷᱩᱴ ᱱᱤᱨᱞᱟᱹ ᱜᱮᱭᱟ᱾ ᱟᱫᱚ ᱱᱤᱭᱟᱹ ᱥᱚᱢᱟᱡᱽ ᱨᱮ ᱠᱤᱪᱷᱩ ᱦᱩᱛᱤ ᱟᱨ ᱱᱩᱠᱩ ᱱᱤᱝᱠᱟᱹᱱ ᱦᱚᱲ ᱠᱚ ᱪᱟᱢᱠᱮ ᱠᱟᱱᱟ᱾ ᱦᱮᱸ, ᱱᱩᱠᱩ ᱫᱚ ᱦᱟᱸᱜ ᱠᱟᱱ ᱥᱚᱢᱟᱡᱽ ᱠᱚ ᱨᱟᱹᱯᱩᱫ ᱞᱟᱹᱜᱤᱫ ᱠᱚ ᱪᱮᱥᱴᱟᱭᱮᱫᱟ᱾ ᱥᱚᱢᱟᱡᱽ ᱵᱚᱞᱛᱮ ᱨᱟᱹᱯᱩᱫ ᱵᱚᱞᱛᱮ ᱚᱠᱟ ᱞᱮᱠᱟᱱ ᱦᱩᱛᱤ ᱵᱟ ᱥᱚᱢᱟᱡᱽ? ᱥᱚᱢᱟᱡᱽ ᱫᱚ ᱵᱟᱨᱭᱟ ᱦᱟᱹᱴᱤᱧ ᱛᱮᱠᱚ ᱦᱟᱹᱴᱤᱧ ᱮᱫᱟ, ᱢᱮᱱᱠᱷᱟᱱ ᱥᱚᱢᱟᱡᱽ ᱫᱚ ᱛᱤᱥ ᱦᱚᱸ ᱵᱟᱝ ᱦᱟᱹᱴᱤᱧᱚᱜᱼᱟ᱾ ᱡᱟᱦᱟᱸᱭ ᱠᱚ ᱠᱟᱹᱢᱤ ᱠᱟᱱᱟ ᱠᱚ, ᱥᱚᱢᱟᱡᱽ, ᱱᱚᱣᱟ ᱱᱤᱭᱟᱹ ᱫᱚ ᱦᱩᱭᱩᱜ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱱᱚᱰᱮ ᱢᱟᱹᱡᱷᱤ ᱟᱨ ᱯᱟᱨᱜᱟᱱᱟ ᱡᱟᱦᱟᱸ ᱨᱮᱠᱚ ᱫᱩᱲᱩᱵ ᱛᱤᱸᱜᱩᱱᱟ ᱥᱮ ᱪᱮᱫ ᱠᱚ ᱨᱚᱯᱚᱲᱟ, ᱚᱱᱟ ᱨᱮᱱᱟᱜ ᱱᱤᱭᱟᱹ ᱫᱚ ᱴᱷᱟᱶ ᱠᱟᱱᱟ, ᱢᱚᱦᱚᱞ ᱠᱟᱱᱟ, ᱢᱟᱹᱡᱷᱤ ᱯᱟᱨᱜᱟᱱᱟ ᱢᱚᱦᱚᱞ᱾ ᱟᱫᱚ ᱢᱟᱹᱡᱷᱤ ᱠᱚᱫᱚ ᱪᱮᱫ ᱠᱚ ᱠᱟᱹᱢᱤᱭᱟ? ᱡᱟᱱᱟᱢ ᱠᱷᱚᱱ ᱜᱩᱡᱩᱜ ᱫᱷᱟᱹᱨᱤᱡ ᱱᱩᱠᱩ ᱠᱚ ᱠᱟᱹᱢᱤᱭᱟ᱾ ᱟᱨ ᱯᱟᱨᱜᱟᱱᱟ ᱠᱚᱫᱚ ᱪᱮᱫ ᱢᱮᱱᱟᱜ ᱠᱚᱣᱟ? ᱡᱟᱦᱟᱸ ᱠᱚᱨᱮ ᱦᱟᱸᱜ ᱠᱷᱟᱱ ᱱᱚᱜᱼᱚᱭ ᱡᱮ ᱟᱵᱚᱣᱟᱜ ᱢᱟᱹᱡᱷᱤ ᱠᱚᱫᱚ ᱠᱚ ᱥᱚᱡᱷᱮ ᱥᱟᱺᱦᱤᱡ ᱦᱚᱭᱛᱳ ᱦᱤᱲᱤᱧ ᱮᱛᱚᱢ ᱠᱚ ᱮᱫᱟ ᱠᱚ, ᱚᱱᱟ ᱠᱚ ᱪᱟᱸᱜᱟᱣ ᱞᱟᱹᱜᱤᱫ ᱱᱩᱠᱩ ᱯᱟᱨᱜᱟᱱᱟ ᱢᱚᱦᱚᱞ ᱫᱚ ᱢᱮᱱᱟᱜ ᱠᱚᱣᱟ᱾ ᱟᱫᱚ ᱠᱤᱪᱷᱩ ᱦᱟᱸᱜ ᱠᱷᱟᱱ ᱱᱩᱠᱩ ᱡᱮ ᱪᱟᱢᱠᱮ ᱟᱠᱟᱱ ᱫᱚᱠᱚ, ᱱᱩᱠᱩ ᱫᱚ ᱢᱟᱹᱡᱷᱤ ᱥᱮ ᱯᱟᱨᱜᱟᱱᱟ ᱞᱟᱹᱭᱚᱜ ᱠᱟᱱᱟ ᱠᱚ ᱵᱚᱴᱮ, ᱢᱮᱱᱠᱷᱟᱱ ᱢᱟᱹᱡᱷᱤ ᱯᱟᱨᱜᱟᱱᱟ ᱡᱟᱦᱟᱸ ᱠᱟᱹᱢᱤ ᱦᱚᱨᱟ ᱠᱚᱫᱚ, ᱚᱱᱟ ᱠᱚᱫᱚ ᱵᱟᱠᱚ ᱠᱚᱨᱟᱣ ᱮᱫᱟ᱾ ᱠᱷᱟᱹᱞᱤ ᱠᱚ ᱞᱟᱹᱭ ᱮᱫᱟ ᱡᱮ ᱤᱱᱫᱤᱨᱟ ᱟᱵᱟᱥ ᱮᱢ ᱫᱮᱵᱚ, ᱮᱭ ᱚᱢᱩᱠ ᱫᱮᱵᱚ, ᱛᱩᱥᱩᱠ ᱫᱮᱵᱚ᱾ ᱟᱨ ᱥᱟᱹᱨᱤ ᱜᱮ ᱥᱮ ᱩᱭᱦᱟᱹᱨ ᱛᱟᱵᱚᱱ ᱯᱮ, ᱢᱟᱹᱡᱷᱤ ᱠᱚᱣᱟᱜ ᱠᱟᱹᱢᱤ ᱥᱮᱫᱟᱭ ᱱᱤᱝᱠᱟᱹ ᱛᱟᱦᱮᱸ ᱞᱮᱱᱟ᱾ ᱦᱮᱸ, ᱟᱵᱚᱭᱤᱡ ᱥᱤᱫᱩ ᱠᱟᱹᱱᱦᱩ ᱱᱩᱠᱤᱱ ᱦᱚᱸ ᱢᱟᱹᱡᱷᱤ ᱠᱤᱱ ᱛᱟᱦᱮᱸ ᱞᱮᱱᱟ᱾ ᱡᱚᱠᱷᱚᱱ ᱡᱟᱹᱛᱤ ᱪᱮᱛᱟᱱ ᱨᱮ ᱢᱤᱫᱴᱟᱝ ᱢᱟᱱᱮ ᱵᱟᱹᱲᱤᱡ ᱚᱨᱥᱚᱝ ᱦᱮᱡ ᱞᱮᱱᱟ, ᱤᱝᱨᱮᱡᱽ ᱠᱚ ᱵᱤᱨᱩᱫᱽ ᱨᱮ ᱡᱚᱠᱷᱚᱱ ᱱᱟᱦᱟᱪᱟᱨ ᱟᱵᱚ ᱠᱚ ᱪᱮᱛᱟᱱ ᱨᱮ ᱦᱮᱡ ᱞᱮᱱᱟ, ᱩᱱ ᱫᱚᱠᱚ ᱨᱩᱠᱷᱤᱭᱟᱹ ᱞᱮᱱᱟ᱾ ᱢᱟᱱᱮ ᱟᱵᱚᱣᱟᱜ ᱟᱨᱠᱤ ᱡᱟᱦᱟᱸ ᱞᱟᱹᱲᱦᱟᱹᱭ ᱞᱮᱱᱟ ᱠᱚ, ᱟᱵᱚᱣᱟᱜ ᱡᱚᱠᱷᱚᱱ ᱡᱟᱹᱛᱤ ᱪᱮᱛᱟᱱ ᱨᱮ ᱟଘᱟᱛ ᱦᱮᱡ ᱞᱮᱱᱟ᱾ ᱱᱚᱰᱮ ᱡᱟᱦᱟᱸ ᱞᱟᱹᱲᱦᱟᱹᱭ ᱵᱟ ᱱᱚᱰᱮ ᱡᱟᱦᱟᱸ ᱱᱚᱰᱮ ᱯᱮ ᱦᱮᱡ ᱞᱮᱱ ᱫᱚ ᱰᱮᱯᱩᱴᱮᱥᱚᱱ ᱨᱮᱞᱤ ᱛᱟᱞᱟᱛᱮ, ᱱᱚᱰᱮᱱᱟᱜ ᱚᱠᱚᱭᱟᱜ ᱦᱚᱦᱚ ᱛᱮ ᱟᱨ ᱚᱠᱟ ᱵᱟᱠᱷᱨᱟ ᱛᱮ, ᱠᱟᱹᱴᱤᱡ ᱪᱩᱞᱩᱝ ᱚᱱᱟ ᱠᱟᱛᱷᱟ᱾ ᱦᱮᱸ, ᱦᱮᱸ᱾ ᱛᱮᱦᱮᱧ ᱫᱚ ᱠᱟᱞᱱᱟ 2 ᱱᱚᱢᱵᱚᱨ ᱵᱤᱰᱤᱳ ᱚᱯᱷᱤᱥ ᱨᱮ ᱠᱟᱞᱱᱟ 2 ᱱᱚᱢᱵᱚᱨ ᱢᱩᱞᱩᱠ ᱯᱟᱦᱴᱟ ᱠᱷᱚᱱ ᱱᱚᱰᱮ ᱰᱮᱯᱩᱴᱮᱥᱚᱱ ᱮᱢ ᱦᱩᱭ ᱞᱮᱱᱟ᱾ ᱦᱳᱭ᱾ ᱟᱪᱪᱷᱟ, ᱱᱚᱰᱮ ᱫᱚ ᱚᱠᱟ ᱚᱠᱟ ᱦᱚᱲ ᱠᱚ ᱦᱮᱡ ᱥᱮᱴᱮᱨ ᱞᱮᱱ ᱛᱟᱵᱚᱱᱟ? ᱱᱚᱰᱮ ᱫᱚ ᱢᱮᱱ ᱫᱚ ᱦᱩᱭᱩᱜ ᱠᱟᱱᱟ ᱠᱟᱞᱱᱟ 2 ᱱᱚᱢᱵᱚᱨ ᱢᱩᱞᱩᱠ ᱨᱮ ᱟᱴᱴᱤ ᱯᱤᱲ ᱢᱮᱱᱟᱜᱼᱟ᱾ ᱚᱱᱟ ᱟᱴᱴᱤ ᱯᱤᱲ ᱠᱷᱚᱱ ᱜᱮ ᱱᱩᱠᱩ ᱯᱤᱲ ᱯᱟᱨᱜᱟᱱᱟ ᱠᱚ ᱟᱞᱮᱨᱮᱱ ᱢᱮᱱᱟᱜ ᱠᱚᱣᱟ, ᱟᱨ ᱯᱤᱲ ᱯᱟᱨᱜᱟᱱᱟ ᱨᱮᱱ ᱢᱟᱹᱡᱷᱤ ᱠᱚ, ᱢᱟᱹᱡᱷᱤ ᱨᱮᱱ ᱦᱚᱯᱚᱱ ᱠᱚ, ᱦᱚᱱ ᱠᱚ, ᱥᱟᱱᱟᱢ ᱠᱚᱜᱮ ᱠᱚ ᱦᱮᱡ ᱥᱮᱴᱮᱨ ᱞᱮᱱᱟ᱾ ᱚᱱᱟ ᱢᱮᱱ ᱵᱚᱥᱛᱩ ᱠᱟᱹᱴᱤᱡ ᱠᱟᱹᱴᱤᱡ ᱮᱢ ᱴᱟᱪ ᱠᱮᱫ ᱨᱮᱦᱚᱸ ᱥᱚᱡᱷᱮ ᱛᱚ ᱵᱟᱢ ᱞᱟᱹᱭ ᱫᱟ, ᱚᱠᱚᱭ ᱚᱠᱟᱨᱮ ᱪᱮᱫ ᱞᱮᱠᱟ ᱨᱟᱹᱯᱩᱫ ᱮᱫᱟᱭ ᱥᱚᱢᱟᱡᱽ ᱨᱮᱱᱟᱜ? ᱱᱚᱜᱼᱚᱭ ᱟᱵᱚᱣᱟᱜ ᱥᱚᱢᱟᱡᱽ ᱢᱟ ᱥᱟᱱᱟᱢ ᱦᱚᱲᱟᱜ ᱜᱮ ᱥᱚᱢᱟᱡᱽ ᱠᱟᱱᱟ, ᱤᱧ ᱥᱩᱢᱩᱝ ᱫᱚ ᱵᱟᱝ, ᱥᱟᱱᱟᱢ ᱦᱚᱲᱟᱜ ᱜᱮ ᱥᱚᱢᱟᱡᱽ ᱠᱟᱱᱟ᱾ ᱱᱚᱜᱼᱚᱭ ᱱᱤᱭᱟᱹ ᱥᱚᱢᱟᱡᱽ, ᱡᱟᱦᱟᱸᱭ ᱫᱚ ᱥᱚᱜᱷᱳᱥᱤᱛᱚ ᱡᱮᱞᱟ ᱯᱟᱨᱜᱟᱱᱟᱭ ᱞᱟᱹᱭᱚᱜ ᱠᱟᱱᱟ, ᱧᱩᱛᱩᱢ ᱛᱟᱭ ᱫᱚ ᱵᱤᱡᱚᱭ ᱥᱚᱨᱮᱱ, ᱩᱱᱤ ᱦᱟᱸᱜ ᱠᱷᱟᱱ ᱞᱟᱹᱭ ᱫᱟᱭ ᱡᱮ ᱥᱚᱢᱟᱡᱽ ᱫᱚ ᱟᱞᱮᱭᱟᱜ ᱠᱟᱱᱟ, ᱨᱮᱡᱤᱥᱴᱨᱤ ᱟᱠᱟᱫ ᱛᱮ ᱞᱟᱹᱭ ᱫᱟᱭ ᱡᱮ ᱟᱞᱮ ᱵᱷᱟᱜᱮ ᱢᱚᱱᱫᱚ ᱞᱮ ᱠᱚᱨᱟᱣᱟ, ᱥᱚᱢᱟᱡᱽ ᱪᱮᱫ ᱞᱟᱦᱟᱜᱼᱟ ᱥᱮ ᱛᱟᱭᱱᱚᱢᱚᱜᱼᱟ ᱟᱞᱮ ᱞᱮ ᱵᱩᱡᱷᱟᱹᱣᱟ᱾ ᱟᱫᱚ ᱱᱚᱜᱼᱚᱭ ᱡᱮ ᱥᱚᱢᱟᱡᱽ ᱮ ᱨᱟᱹᱯᱩᱫ ᱫᱟ ᱟᱨ ᱟᱛᱳ ᱟᱛᱳ ᱪᱟᱞᱟᱣ ᱠᱟᱛᱮ ᱢᱟᱹᱡᱷᱤ ᱠᱚᱭ ᱢᱟᱱᱮ ᱵᱩᱡᱷᱟᱹᱣᱮᱫ ᱠᱚᱣᱟᱭ, ᱩᱞᱴᱟᱹ ᱯᱟᱞᱴᱟ ᱵᱩᱡᱷᱟᱹᱣᱮᱫ ᱠᱚᱣᱟᱭ, ᱡᱟᱦᱟᱸ ᱫᱚ ᱛᱤᱥ ᱦᱚᱸ ᱱᱤᱭᱟᱹ ᱫᱚ ᱵᱟᱝ ᱥᱟᱹᱨᱤᱜᱼᱟ, ᱵᱟᱝ ᱥᱟᱹᱨᱤᱞᱚᱜᱼᱟ᱾ ᱟᱨ ᱱᱤᱭᱟᱹ ᱠᱷᱟᱹᱛᱤᱨ ᱜᱮ ᱱᱚᱰᱮ ᱰᱮᱯᱩᱴᱮᱥᱚᱱ ᱫᱚ ᱦᱩᱭᱱᱟ ᱡᱮ ᱥᱟᱶᱛᱟ ᱥᱮ ᱥᱚᱢᱟᱡᱽ ᱮ ᱨᱟᱹᱯᱩᱫᱚᱜᱼᱟ᱾ ᱟᱪᱪᱷᱟ, ᱱᱚᱰᱮ ᱡᱟᱦᱟᱸ ᱵᱤᱰᱤᱳ ᱥᱟᱶ ᱧᱟᱯᱟᱢ ᱠᱟᱛᱮ ᱚᱠᱟ ᱚᱠᱟ ᱢᱩᱫᱽᱫᱟ ᱥᱮ ᱠᱟᱛᱷᱟ ᱯᱮ ᱟᱸᱡᱚᱢ ᱥᱟᱰᱮᱭᱟ? ᱦᱮᱸ, ᱯᱳᱭᱞᱳ ᱥᱟᱛᱟᱢ ᱨᱮᱜᱮ ᱛᱟᱦᱮᱸ ᱞᱮᱱ ᱛᱟᱞᱮᱭᱟ ᱡᱮ ᱱᱚᱜᱼᱚᱭ ᱟᱞᱮᱭᱟᱜ ᱥᱚᱢᱟᱡᱽ ᱫᱚ ᱦᱟᱱᱮ ᱟᱹᱰᱤ ᱡᱩᱜᱽ ᱡᱟᱯᱟᱜ ᱠᱷᱚᱱ ᱜᱮ ᱢᱮᱱᱟᱜ ᱛᱟᱞᱮᱭᱟ᱾ ᱱᱤᱭᱟᱹ ᱥᱚᱢᱟᱡᱽ ᱫᱚ ᱦᱟᱹᱴᱤᱧ ᱵᱟᱝ ᱜᱟᱱᱚᱜᱼᱟ, ᱟᱨ ᱱᱤᱭᱟᱹ ᱦᱟᱹᱴᱤᱧ ᱨᱮ ᱡᱟᱦᱟᱸᱭ ᱜᱚᱲᱚᱭ ᱮᱢᱚᱜᱼᱟ, ᱩᱱᱤ ᱫᱚ ᱵᱟᱝᱞᱮ ᱟᱲᱟᱜᱮᱭᱟ᱾ ᱟᱨ ᱫᱚᱥᱟᱨ ᱨᱮ ᱛᱟᱦᱮᱸ ᱞᱮᱱᱟ ᱟᱵᱚᱣᱟᱜ, ᱟᱵᱚ ᱫᱚ ᱡᱟᱦᱮᱨ ᱵᱚᱸᱜᱟ ᱥᱟᱱᱛᱟᱲ ᱠᱟᱱᱟ ᱵᱚ᱾ ᱡᱟᱦᱟᱸ ᱠᱚ ᱡᱟᱦᱮᱨ ᱵᱩᱴᱟᱹ ᱠᱚ ᱢᱮᱱᱟᱜ ᱛᱟᱵᱚᱱᱟ, ᱡᱟᱦᱟᱸ ᱠᱚ ᱨᱮᱠᱚᱨᱰ ᱵᱟᱝ ᱦᱩᱭ ᱠᱟᱱᱟ, ᱟᱹᱰᱤ ᱫᱤᱱ ᱠᱷᱚᱱ ᱵᱮᱵᱚᱦᱟᱨᱚᱜ ᱠᱟᱱᱟ, ᱡᱟᱛᱮ ᱨᱮᱠᱚᱨᱰᱚᱜ ᱢᱟ, ᱥᱮ ᱚᱱᱟ ᱫᱮᱠᱷᱵᱷᱟᱞ ᱨᱮᱱᱟᱜ ᱥᱚᱨᱠᱟᱨᱤ ᱜᱚᱲᱚ ᱠᱚ ᱧᱟᱢᱚᱜ ᱢᱟ, ᱚᱱᱟ ᱠᱚ᱾ ᱥᱟᱶᱛᱮ ᱟᱨᱦᱚᱸ ᱞᱟᱹᱭ ᱦᱩᱭ ᱠᱟᱱᱟ ᱡᱮ ᱢᱟᱹᱲ ᱜᱷᱟᱹᱴᱤ ᱠᱚ, ᱡᱟᱦᱟᱸ ᱥᱚᱥᱟᱱ ᱠᱚ ᱢᱮᱱᱟᱜ ᱛᱟᱵᱚᱱᱟ, ᱚᱱᱟ ᱠᱚ ᱡᱟᱛᱮ ᱮᱴᱟᱜ ᱪᱷᱟᱹᱛᱤᱠ ᱡᱟᱹᱛᱤ ᱠᱚ ᱯᱚᱭᱥᱟ ᱠᱚ ᱧᱟᱢ ᱮᱫᱟ, ᱟᱠᱚ ᱠᱚ ᱟᱠᱚᱣᱟᱜ ᱜᱷᱮᱨᱟ ᱜᱷᱮᱨᱤᱭᱮᱫᱟ ᱥᱮ ᱡᱚᱜᱟᱣ ᱡᱚᱛᱚᱱ ᱫᱟᱠᱚ, ᱟᱵᱚ ᱟᱵᱚᱣᱟᱜ ᱦᱚᱸ ᱚᱱᱟ ᱡᱟᱛᱮ ᱡᱚᱜᱟᱣ ᱡᱚᱛᱚᱱ ᱦᱩᱭᱩᱜ ᱢᱟ᱾ ᱱᱤᱝᱠᱟᱱᱟᱜ ᱟᱭᱢᱟ ᱟᱨᱚ ᱛᱟᱦᱮᱸ ᱞᱮᱱᱟ ᱡᱮ ᱢᱤᱫᱴᱟᱝ ᱟᱛᱳ ᱨᱮ ᱧᱮᱞᱚᱜ ᱠᱟᱱᱟ ᱫᱤᱠᱩ ᱯᱟᱲᱟ ᱥᱮᱫ ᱫᱚ ᱦᱟᱸᱜ ᱠᱷᱟᱱ ᱰᱷᱟᱞᱟᱭ ᱨᱟᱥᱛᱟ ᱦᱩᱭᱩᱜ ᱠᱟᱱᱟ, ᱟᱵᱚ ᱥᱟᱱᱛᱟᱲ ᱯᱟᱲᱟ ᱥᱮᱫ ᱵᱟᱝ ᱦᱩᱭᱩᱜ ᱠᱟᱱᱟ᱾ ᱡᱟᱛᱮ ᱥᱟᱱᱟᱢ, ᱟᱞᱮ ᱵᱟᱝᱞᱮ ᱞᱟᱹᱭᱫᱟ ᱡᱮ ᱥᱟᱱᱛᱟᱲ ᱯᱟᱲᱟ ᱥᱩᱢᱩᱝ ᱜᱮ ᱦᱩᱭᱩᱜ, ᱟᱞᱮ ᱫᱚ ᱪᱮᱫᱟᱜ ᱞᱮ ᱵᱟᱫᱚᱜᱼᱟ, ᱟᱞᱮᱭᱟᱜ ᱫᱚ ᱪᱮᱫᱟᱜ ᱵᱟᱝ ᱦᱩᱭᱩᱜ ᱛᱟᱞᱮᱭᱟ? ᱱᱤᱝᱠᱟᱱᱟᱜ ᱠᱟᱛᱷᱟ ᱠᱚᱞᱮ ᱨᱚᱲ ᱠᱟᱫᱟ᱾ ᱥᱟᱶᱛᱮ ᱱᱚᱜᱼᱚᱭ ᱯᱮ ᱧᱮᱞ ᱧᱟᱢᱚᱜᱼᱟ, ᱫᱤᱠᱩ ᱯᱩᱥᱤ ᱠᱚ ᱮᱥᱴᱤᱜ ᱠᱟᱱ ᱛᱟᱵᱚᱱᱟ, ᱟᱵᱚᱣᱟᱜ ᱵᱟᱸᱠᱲᱟ ᱡᱳᱲᱟ ᱟᱵᱚᱨᱮᱱ ᱯᱚᱯᱚᱝᱲᱟ ᱠᱚ ᱵᱟᱠᱚ ᱧᱟᱢ ᱮᱫᱟ᱾ ᱟᱨ ᱡᱟᱛᱮ ᱱᱚᱣᱟ ᱯᱷᱮᱠ ᱮᱥᱴᱤ ᱥᱟᱨᱴᱤᱯᱷᱤᱠᱮᱴ ᱵᱚᱱᱫᱚᱜ ᱢᱟ, ᱚᱱᱟ ᱡᱟᱦᱟᱸ ᱠᱷᱚᱱ ᱩᱰᱩᱝᱚᱜ ᱠᱟᱱᱟ ᱚᱱᱟᱨᱮ, ᱚᱸᱰᱮ ᱠᱷᱚᱱ ᱜᱮ ᱡᱟᱛᱮ ᱟᱞᱚ ᱩᱰᱩᱝᱚᱜ ᱢᱟ, ᱟᱨ ᱡᱟᱦᱟᱸ ᱢᱮᱱᱟᱜ ᱠᱚᱣᱟ ᱩᱱᱠᱩ ᱫᱚ ᱡᱟᱛᱮ ᱵᱚᱱᱫᱚᱜ ᱢᱟ, ᱥᱮ ᱡᱟᱦᱟᱸᱭ ᱠᱚ ᱧᱟᱢ ᱠᱟᱫᱟ ᱩᱱᱠᱩ ᱵᱟᱹᱛᱤᱞ ᱦᱩᱭᱩᱜᱼᱟ, ᱱᱤᱭᱟᱹ ᱫᱟᱹᱵᱤ ᱠᱚ ᱛᱟᱦᱮᱸ ᱞᱮᱱᱟ᱾ ᱱᱤᱭᱟᱹ ᱨᱮ ᱵᱤᱰᱤᱳ ᱥᱟᱦᱮᱵᱽ ᱡᱟᱦᱟᱸ ᱪᱮᱫ ᱠᱚ ᱞᱟᱹᱭ ᱥᱟᱰᱮ ᱠᱮᱫᱟ? ᱡᱟᱦᱟᱸ ᱫᱚ ᱵᱤᱰᱤᱳᱭ ᱞᱟᱹᱭ ᱠᱮᱫᱟ, ᱡᱟᱦᱟᱸ ᱠᱚ ᱤᱧᱟᱹᱜ ᱫᱟᱲᱮ ᱢᱮᱱᱟᱜ ᱛᱤᱧᱟᱹ, ᱡᱟᱦᱟᱸ ᱠᱚ ᱤᱧᱟᱹᱜ ᱮᱠᱛᱤᱭᱟᱨ ᱢᱮᱱᱟᱜ ᱛᱤᱧᱟᱹ, ᱚᱱᱟ ᱠᱚᱫᱚ ᱤᱧ ᱜᱤᱧ ᱧᱮᱞᱟ᱾ ᱟᱨ ᱡᱟᱦᱟᱸ ᱠᱚᱫᱚ ᱡᱮᱢᱚᱱ ᱢᱤᱫᱴᱟᱝ ᱢᱮᱱᱟᱜᱼᱟ ᱡᱮ ᱚᱞᱚᱜ ᱯᱚᱲᱦᱚᱱ, ᱟᱭᱳ ᱟᱲᱟᱝ ᱛᱮ ᱚᱞᱚᱜ ᱯᱚᱲᱦᱚᱱ, ᱞᱟᱹᱭᱫᱟ ᱚᱱᱟ ᱠᱚᱫᱚ ᱥᱴᱮᱴ ᱞᱮᱵᱮᱞ ᱨᱮᱱᱟᱜ ᱠᱟᱱᱟ, ᱚᱱᱟ ᱫᱚ ᱤᱧ ᱫᱚ ᱵᱟᱹᱧ ᱞᱟᱹᱭ ᱫᱟᱲᱮᱭᱟᱜᱼᱟ᱾ ᱛᱚᱵᱮ ᱞᱟᱹᱭ ᱠᱮᱫᱟ, ᱟᱫᱚᱞᱮ ᱞᱟᱹᱭ ᱠᱮᱜᱼᱟ ᱡᱮ ᱡᱟᱦᱟᱸ ᱵᱟᱢ ᱫᱟᱲᱮᱭᱟᱜᱼᱟ ᱟᱫᱚ ᱪᱮᱛᱟᱱ ᱢᱚᱦᱚᱞ, ᱱᱤᱭᱟᱹ ᱱᱚᱰᱮ ᱠᱷᱚᱱ ᱟᱞᱮᱭᱟᱜ ᱱᱮᱦᱚᱨ ᱟᱢ ᱯᱷᱚᱨᱣᱟᱨᱰ ᱠᱟᱜ ᱢᱮ᱾ ᱚᱱᱟ ᱠᱚ ᱡᱟᱦᱟᱸ ᱫᱚ ᱞᱟᱹᱭ ᱠᱮᱫᱟᱭ ᱡᱮ ᱤᱧᱟᱹᱜ ᱡᱟᱦᱟᱸ ᱫᱟᱲᱮ ᱚᱱᱟ ᱫᱚᱧ ᱮᱢ ᱫᱟᱲᱮᱭᱟᱯᱮᱭᱟ ᱢᱮᱱᱛᱮ ᱟᱥᱥᱟᱥ ᱮ ᱮᱢ ᱠᱮᱫᱟ᱾ ᱟᱨ ᱡᱟᱦᱟᱸ ᱠᱚ ᱟᱭᱟᱜ ᱮᱠᱛᱤᱭᱟᱨ ᱵᱟᱹᱱᱩᱜᱼᱟ ᱚᱱᱟ ᱫᱚ ᱪᱮᱛᱟᱱ ᱞᱮᱵᱮᱞ ᱮ ᱠᱳᱞᱟ, ᱱᱤᱭᱟᱹ ᱢᱮᱱᱛᱮ ᱟᱥᱥᱟᱥ ᱮ ᱮᱢ ᱠᱮᱫᱟ᱾ ᱟᱢᱟᱜ ᱩᱯᱨᱩᱢ? ᱤᱧᱟᱹᱜ ᱧᱩᱛᱩᱢ ᱫᱚ ᱦᱟᱨᱟ ᱦᱟᱸᱥᱫᱟ, ᱠᱟᱞᱱᱟ 2 ᱱᱚᱢᱵᱚᱨ ᱨᱮᱱ ᱢᱩᱞᱩᱠ ᱯᱟᱨᱟᱱᱤᱠ᱾ ᱟᱹᱰᱤ ᱟᱹᱰᱤ ᱥᱟᱨᱦᱟᱣ᱾ ᱥᱟᱱᱟᱢ ᱠᱚᱜᱮ ᱡᱚᱦᱟᱨ᱾ ᱡᱚᱦᱟᱨ, ᱤᱧ ᱥᱩᱵᱷᱟᱥ ᱦᱮᱢᱵᱨᱚᱢ, ᱠᱟᱞᱱᱟ ᱠᱞᱟᱨᱠ ᱯᱟᱨᱜᱟᱱᱟ᱾ ᱛᱮᱦᱮᱧ ᱡᱟᱦᱟᱸᱭ ᱟᱡᱛᱮ ᱞᱟᱹᱭᱚᱜ ᱠᱟᱱᱟᱭ ᱡᱮᱞᱟ ᱯᱟᱨᱜᱟᱱᱟ, ᱥᱚᱵᱷᱟᱯᱚᱛᱤ ᱡᱮᱞᱟ ᱯᱟᱨᱜᱟᱱᱟ᱾ ᱟᱵᱚᱣᱟᱜ ᱱᱚᱣᱟ ᱥᱟᱶᱛᱟ ᱟᱹᱨᱤ ᱨᱮ ᱢᱮᱱᱟᱜ ᱟᱱᱟᱝ ᱢᱤᱫᱴᱟᱝ ᱟᱛᱳ ᱨᱮᱱ ᱢᱟᱹᱡᱷᱤ ᱦᱟᱲᱟᱢ ᱟᱡᱛᱮ ᱵᱟᱭ ᱦᱩᱭ ᱫᱟᱲᱮᱭᱟᱜᱼᱟ᱾ ᱢᱟᱜᱽ ᱥᱤᱢ ᱵᱚᱸᱜᱟ ᱵᱩᱨᱩ ᱛᱟᱞᱟ ᱨᱮᱜᱮ, ᱢᱟᱜᱽ ᱴᱟᱺᱰᱤ ᱨᱮᱜᱮ ᱢᱟᱹᱡᱷᱤ ᱦᱟᱲᱟᱢ ᱵᱚᱱ ᱥᱟᱵᱮᱭᱟ, ᱥᱮ ᱵᱚᱱ ᱚᱫᱚᱞ ᱵᱚᱫᱚᱞ ᱠᱚᱣᱟ᱾ ᱛᱚ ᱱᱩᱭ ᱫᱚ ᱚᱱᱠᱟᱱᱤᱡ ᱫᱚ ᱵᱟᱝ ᱠᱟᱱᱟᱭ᱾ ᱢᱤᱫᱴᱟᱝ ᱥᱟᱱᱛᱟᱲ ᱦᱚᱯᱚᱱᱟᱜ ᱯᱳᱭᱞᱳ ᱩᱯᱨᱩᱢ ᱦᱩᱭ ᱫᱚᱨᱠᱟᱨ ᱠᱟᱱᱟ, ᱤᱧ ᱫᱚ ᱢᱟᱹᱡᱷᱤ ᱦᱚᱯᱚᱱ ᱠᱟᱹᱱᱟᱹᱧ᱾ ᱡᱟᱦᱟᱸᱭ ᱵᱤᱡᱚᱭ ᱪᱚᱱᱫᱨᱚ ᱥᱚᱨᱮᱱ ᱟᱡ ᱞᱟᱹᱭᱫᱟᱭ ᱤᱧ ᱡᱮᱞᱟ ᱯᱟᱨᱜᱟᱱᱟ ᱠᱟᱹᱱᱟᱹᱧ, ᱟᱵᱚᱣᱟᱜ ᱥᱟᱶᱛᱟ ᱨᱮᱱᱟᱜ ᱡᱟᱦᱟᱸ ᱯᱷᱟᱥᱴ ᱥᱚᱨᱛᱚ, ᱯᱷᱟᱥᱴ ᱠᱚᱱᱰᱤᱥᱚᱱ, ᱚᱱᱟᱜᱮ ᱵᱟᱭ ᱵᱟᱛᱟᱣ ᱟᱠᱟᱫᱟᱭ᱾ ᱟᱡ ᱡᱷᱟᱲᱜᱨᱟᱢ ᱟᱛᱳ ᱨᱮᱱᱟᱜ ᱠᱷᱟᱢᱯᱩᱠᱩᱨ ᱡᱟᱦᱟᱸ ᱴᱚᱞᱟ ᱨᱮ ᱚᱲᱟᱜ ᱛᱟᱭ, ᱚᱸᱰᱮ ᱠᱷᱚᱱᱟᱜ ᱢᱟᱹᱡᱷᱤ ᱦᱟᱲᱟᱢ ᱴᱷᱮᱡ ᱠᱷᱚᱱᱟᱜ ᱟᱡ ᱮ ᱪᱷᱩᱰᱟᱹᱨ ᱟᱠᱟᱱᱟᱭ᱾ ᱚᱱᱟ ᱟᱛᱳ ᱨᱮᱱᱟᱜ ᱡᱟᱦᱟᱸ ᱢᱟᱨᱟᱝ ᱵᱩᱨᱩ ᱠᱞᱟᱵᱽ ᱢᱮᱱᱟᱜᱼᱟ, ᱚᱱᱟ ᱠᱞᱟᱵᱽ ᱨᱮᱱᱟᱜ ᱞᱚᱠᱠᱷᱚ ᱴᱟᱠᱟ ᱠᱷᱚᱱᱟᱜ ᱪᱮᱛᱟᱱ ᱴᱟᱠᱟᱭ ᱛᱚᱨᱡᱩ ᱠᱟᱫᱟᱭ, ᱡᱟ ᱦᱤᱥᱟᱹᱵ ᱮᱠᱷᱚᱱᱳ ᱯᱚᱨᱡᱚᱱᱛᱚ ᱵᱟᱭ ᱮᱢ ᱫᱟᱲᱮ ᱠᱟᱣᱫᱟᱭ᱾ ᱚᱱᱟ ᱠᱟᱨᱚᱱ ᱛᱮ ᱚᱱᱟ ᱟᱛᱳ ᱨᱮᱱ ᱦᱚᱲ ᱠᱚ ᱟᱡ ᱠᱚ ᱵᱚᱭᱠᱚᱴ ᱠᱟᱫᱮᱭᱟ ᱠᱚ᱾ ᱪᱟᱞᱟᱣᱮᱱ ᱢᱟᱜᱽ ᱥᱤᱢ ᱨᱮ, ᱮᱢᱚᱱᱠᱤ ᱪᱟᱞᱟᱣᱮᱱ ᱡᱟᱦᱮᱨ ᱨᱮ ᱯᱚᱨᱡᱚᱱᱛᱚ ᱮᱠᱷᱚᱱ ᱩᱱᱤᱭᱟᱜ ᱪᱟᱸᱫᱟ ᱵᱷᱮᱫᱟ ᱵᱟ ᱵᱟᱠᱚ ᱜᱟᱛᱮ ᱠᱟᱫᱟ᱾ ᱛᱟᱦᱞᱮ ᱢᱤᱫᱴᱟᱝ ᱜᱤᱫᱽᱨᱟᱹ ᱡᱩᱫᱤ ᱟᱢ ᱢᱤᱫᱴᱟᱝ ᱥᱟᱶᱛᱟ ᱨᱮᱱᱟᱜ ᱟᱹᱨᱤ ᱛᱟᱞᱟᱨᱮ ᱢᱟᱹᱡᱷᱤ ᱦᱚᱯᱚᱱ ᱟᱱᱰᱟᱨ ᱨᱮ ᱡᱩᱫᱤ ᱵᱟᱢ ᱛᱟᱦᱮᱸ ᱫᱟᱲᱮᱭᱟᱜ ᱠᱷᱟᱱ ᱫᱚ, ᱛᱟᱦᱚᱞᱮ ᱟᱢ ᱫᱚ ᱪᱤᱠᱟᱹᱛᱮᱢ ᱞᱟᱹᱭᱚᱜ ᱠᱟᱱᱟ ᱡᱮ ᱤᱧ ᱫᱚ ᱡᱮᱞᱟ ᱯᱟᱨᱜᱟᱱᱟ ᱠᱟᱹᱱᱟᱹᱧ? ᱱᱤᱱ ᱢᱟᱨᱟᱝ ᱢᱤᱫᱴᱟᱝ ᱥᱚᱜᱷᱳᱥᱤᱛ ᱡᱮᱞᱟ ᱯᱟᱨᱜᱟᱱᱟ ᱵᱤᱨᱩᱫᱽ ᱨᱮ ᱟᱡ ᱡᱮ ᱱᱚᱰᱮ ᱨᱮᱱ ᱯᱟᱨᱜᱟᱱᱟ ᱠᱚᱭ ᱫᱤᱥᱟᱹᱣ ᱟᱠᱟᱫ ᱠᱚᱣᱟ ᱪᱟᱞᱟᱣᱮᱱ 9 ᱛᱟᱹᱨᱤᱠᱷ ᱨᱮ, ᱚᱱᱟ ᱵᱤᱨᱩᱫᱽ ᱨᱮ ᱛᱮᱦᱮᱧ ᱱᱚᱣᱟ ᱰᱮᱯᱩᱴᱮᱥᱚᱱ ᱮᱢ ᱞᱟᱜᱟᱣ ᱠᱟᱱᱟ᱾ ᱱᱤᱭᱟᱹ ᱢᱟ ᱥᱟᱹᱨᱤ ᱠᱟᱛᱷᱟ ᱠᱟᱱ ᱜᱮᱭᱟ᱾ ᱟᱵᱚ ᱵᱚᱱ ᱵᱟᱰᱟᱭᱟ ᱢᱤᱫᱴᱮᱱ, ᱡᱟᱦᱟᱸ ᱟᱯᱮ ᱫᱚ ᱢᱤᱫᱴᱮᱱ ᱨᱟᱡᱽᱱᱤᱛᱤ ᱥᱚᱝᱜᱚᱴᱷᱚᱱ ᱥᱮ ᱚᱨᱟᱡᱽᱱᱤᱛᱤ ᱥᱚᱝᱜᱚᱴᱷᱚᱱ? ᱟᱞᱮ ᱫᱚ ᱨᱟᱡᱽᱱᱤᱛᱤ ᱥᱚᱝᱜᱚᱴᱷᱚᱱ ᱫᱚ ᱵᱟᱝ ᱠᱟᱱᱟᱞᱮ᱾ ᱱᱚᱣᱟ ᱫᱚ ᱟᱪᱪᱷᱟ, ᱱᱩᱭ ᱫᱚ ᱡᱟᱦᱟᱸᱭ ᱠᱟᱱᱟ ᱫᱚ ᱨᱟᱡᱽᱱᱤᱛᱤ ᱥᱚᱝᱜᱚᱴᱷᱚᱱ? ᱦᱮᱸ, ᱱᱩᱭ ᱫᱚ ᱨᱟᱡᱽᱱᱤᱛᱤᱠ ᱥᱚᱝᱜᱚᱴᱷᱚᱱ ᱠᱟᱱᱟ ᱯᱩᱨᱟᱹᱯᱩᱨᱤ᱾ ᱚᱱᱠᱟ ᱠᱟᱹᱴᱤᱡ ᱪᱩᱞᱩᱝ᱾ ᱱᱚᱣᱟᱧ ᱞᱟᱹᱭ ᱞᱮᱜᱮ, ᱱᱚᱣᱟ ᱟᱵᱚᱣᱟᱜ ᱡᱷᱟᱲᱜᱨᱟᱢ ᱡᱮᱞᱟ ᱨᱮᱱ ᱡᱟᱦᱟᱸ ᱢᱮᱱᱟᱭᱟᱭ ᱨᱚᱵᱤᱱ ᱴᱩᱰᱩ, ᱵᱟ ᱟᱡᱨᱮᱱ ᱮᱨᱟ ᱡᱟᱦᱟᱸᱭ ᱢᱮᱱᱟᱭᱟᱭ, ᱱᱩᱭ ᱵᱤᱨᱵᱟᱦᱟ ᱴᱩᱰᱩ ᱥᱚᱨᱮᱱ, ᱩᱱᱠᱩᱣᱟᱜ ᱟᱹᱭᱩᱨ ᱛᱮ ᱠᱟᱹᱢᱤ ᱠᱟᱱᱟᱭ᱾ ᱟᱨ ᱟᱵᱚ ᱫᱚ ᱱᱩᱭ ᱨᱚᱵᱤᱱ ᱴᱩᱰᱩᱣᱟᱜ ᱩᱯᱨᱩᱢ ᱵᱚᱱ ᱵᱟᱲᱟᱭ ᱜᱮᱭᱟ, ᱯᱩᱨᱟᱹᱯᱩᱨᱤ ᱱᱤᱛᱚᱜ ᱨᱮᱱ ᱡᱟᱦᱟᱸᱭ ᱥᱟᱥᱚᱠ ᱫᱚᱞ ᱢᱮᱱᱟᱭᱟᱭ, ᱩᱱᱤ ᱨᱮᱱ ᱮᱠᱫᱚᱢ ᱢᱤᱫᱴᱟᱝ ᱱᱤᱝᱠᱟᱹ ᱤᱭᱟᱹ ᱨᱮᱱ ᱢᱮᱱᱟᱭᱟ, ᱯᱳᱨᱴᱯᱷᱳᱞᱤᱭᱳ ᱯᱚᱫᱽ ᱨᱮ ᱢᱮᱱᱟᱭᱟ, ᱮᱵᱚᱝ ᱩᱱᱤᱭᱟᱜ ᱟᱹᱭᱩᱨ ᱛᱮᱜᱮ ᱠᱟᱹᱢᱤ ᱠᱟᱱᱟᱭ᱾ ᱟᱪᱪᱷᱟ, ᱱᱚᱰᱮ ᱢᱤᱫᱴᱮᱱ ᱠᱟᱛᱷᱟ ᱨᱟᱠᱟᱵ ᱠᱟᱱᱟ, ᱟᱵᱚ ᱦᱚᱲ ᱵᱟ ᱟᱛᱳ ᱨᱮᱜᱮ ᱢᱤᱫᱴᱮᱱ ᱡᱟᱦᱟᱸ ᱢᱟ ᱞᱟᱹᱭ ᱠᱮᱫᱟ, ᱟᱛᱳ ᱢᱟᱹᱡᱷᱤ ᱨᱮᱜᱮ ᱢᱟᱹᱡᱷᱤ ᱦᱚᱯᱚᱱ ᱵᱟ ᱢᱟᱹᱡᱷᱤ ᱟᱹᱨᱤᱛᱮ ᱢᱮᱱᱟᱜ ᱵᱚᱱᱟ, ᱡᱟᱦᱟᱸᱭ ᱡᱩᱫᱤ ᱠᱚᱭ ᱢᱟᱭ ᱩᱱᱤ ᱵᱚᱱ ᱥᱟᱡᱟ ᱵᱚᱱ ᱮᱢᱟᱭᱟ᱾ ᱡᱩᱫᱤ ᱵᱚᱱ ᱞᱟᱹᱭ ᱠᱷᱟᱱ ᱪᱮᱫᱟᱜ ᱱᱤᱛᱚᱜ ᱥᱚᱝᱵᱤᱫᱷᱟᱱ ᱡᱟᱦᱟᱸ ᱢᱮᱱᱟᱜᱼᱟ, ᱥᱚᱝᱵᱤᱫᱷᱟᱱ ᱨᱮ ᱡᱟᱦᱟᱸᱭ ᱠᱚᱭ ᱢᱟᱭ ᱩᱱᱤ ᱠᱚ ᱠᱟᱨᱟᱜᱟᱨᱮᱭᱟ, IPC ᱥᱮ CrPC section ᱢᱟᱫᱽᱫᱷᱚᱢ ᱛᱮ ᱠᱳᱴᱮᱭᱟᱠᱚ ᱥᱮ ᱡᱮᱞ ᱦᱟᱯᱟᱛᱮᱭᱟᱠᱚ, ᱠᱟᱨᱟᱜᱟᱨᱮ, ᱥᱟᱵᱷᱟᱵᱤᱠ ᱜᱮ᱾ ᱠᱤᱱᱛᱩ ᱥᱟᱱᱛᱟᱲ ᱥᱚᱢᱟᱡᱽ ᱨᱮ ᱱᱚᱝᱠᱟ ᱢᱮᱱᱟᱜᱼᱟ ᱡᱮ ᱥᱚᱢᱟᱡᱽ ᱟᱹᱨᱤ ᱨᱟᱹᱯᱩᱫᱟᱭ ᱥᱮ ᱞᱟᱵᱮᱫᱟᱭ, ᱛᱟᱭ ᱨᱟᱹᱯᱩᱫᱟᱭ, ᱩᱱᱤ ᱦᱚᱸ ᱠᱟᱹᱴᱤᱡ ᱠᱚ ᱟᱸᱡᱚᱢ ᱠᱮᱫ ᱠᱷᱟᱱᱮ ᱵᱟᱭ, ᱵᱟᱠᱷᱟᱡ ᱫᱚᱠᱚ ᱮᱠ ᱜᱷᱚᱲᱤᱭᱟ ᱥᱮ ᱢᱤᱫᱴᱮᱱ ᱵᱟᱨᱭᱟ ᱠᱚ ᱱᱚᱝᱠᱟ᱾ ᱱᱩᱭ ᱱᱚᱝᱠᱟ ᱠᱟᱛᱮ ᱜᱮ ᱠᱷᱟᱱ ᱯᱮ, ᱛᱟᱦᱚᱞᱮ ᱱᱩᱭ ᱯᱟᱨᱜᱟᱱᱟ ᱧᱩᱛᱩᱢ ᱛᱮ ᱪᱮᱫᱟᱜ ᱥᱟᱯᱳᱨᱴ ᱮ ᱧᱟᱢ ᱮᱫᱟ, ᱪᱮᱫᱟᱜ ᱱᱚᱝᱠᱟᱱᱟᱜ ᱠᱟᱹᱢᱤ? ᱱᱤᱭᱟᱹ ᱫᱚ ᱵᱤᱥᱚᱭ ᱫᱚ ᱦᱩᱭᱩᱜ ᱠᱟᱱᱟ, ᱟᱵᱚ ᱡᱩᱫᱤ ᱱᱚᱣᱟ ᱥᱟᱱᱛᱟᱲ ᱥᱚᱢᱟᱡᱽ ᱨᱮᱱ ᱡᱷᱚᱛᱚ ᱠᱟᱹᱢᱤᱭᱟᱹ ᱠᱚ ᱟᱵᱚ ᱡᱩᱫᱤ ᱢᱤᱫᱴᱟᱝ ᱟᱹᱨᱤ ᱛᱮᱵᱚᱱ ᱛᱟᱦᱮᱸ ᱠᱚᱜ ᱢᱟ ᱵᱟ ᱢᱟᱱᱟᱣ ᱠᱮᱢᱟ ᱵᱚᱱ, ᱛᱟᱦᱚᱞᱮ ᱱᱚᱣᱟ ᱛᱮᱦᱮᱧ ᱥᱚᱢᱵᱷᱚᱵ ᱦᱩᱭ ᱠᱚᱜᱼᱟ᱾ ᱱᱩᱠᱩ ᱢᱚᱫᱚᱫ ᱮᱢ ᱞᱟᱹᱜᱤᱫ ᱪᱮᱛᱟᱱ ᱨᱮᱱ ᱟᱵᱚ ᱱᱮᱥᱱᱟᱞ ᱞᱮᱵᱮᱞ ᱨᱮᱱ ᱡᱟᱦᱟᱸᱭ ᱢᱮᱱᱟᱭᱟ ᱱᱤᱛᱭᱟᱱᱚᱱᱫᱚ ᱦᱮᱢᱵᱨᱚᱢ, ᱩᱱᱤᱭᱟᱜ ᱢᱚᱫᱚᱫ ᱮᱵᱚᱝ ᱨᱚᱵᱤᱱ ᱴᱩᱰᱩᱣᱟᱜ ᱢᱚᱫᱚᱫ ᱛᱮᱜᱮ ᱱᱩᱠᱩ ᱱᱤᱛᱚᱜ ᱟᱥᱨᱚᱭ ᱠᱚ ᱧᱟᱢ ᱮᱫᱟ᱾ ᱩᱱᱠᱩ ᱡᱩᱫᱤ ᱱᱤᱛᱚᱜ ᱟᱠᱚ ᱡᱩᱫᱤ ᱥᱚᱨᱠᱟᱨ ᱴᱷᱮᱱ ᱠᱷᱚᱱ ᱵᱟᱠᱚ ᱩᱰᱩᱠ ᱦᱚᱪᱚ ᱠᱚᱜ ᱠᱷᱟᱱ, ᱱᱤᱛᱚᱜ ᱫᱚ ᱯᱩᱨᱟᱹᱯᱩᱨᱤ ᱞᱟᱹᱭ ᱜᱟᱱᱚᱜᱼᱟ, ᱱᱤᱛᱭᱟᱱᱚᱱᱫᱚ ᱦᱮᱢᱵᱨᱚᱢ, ᱨᱚᱵᱤᱱ ᱴᱩᱰᱩ ᱯᱩᱨᱟᱹᱯᱩᱨᱤ ᱥᱚᱨᱠᱟᱨ ᱴᱷᱮᱱ ᱠᱤᱱ ᱩᱰᱩᱠ ᱦᱚᱪᱚ ᱟᱠᱟᱱᱟ ᱠᱤᱱ, ᱥᱚᱨᱠᱟᱨ ᱴᱷᱮᱱ ᱠᱤᱱ ᱟᱹᱠᱷᱨᱤᱧ ᱦᱚᱪᱚ ᱟᱠᱟᱱᱟ ᱠᱤᱱ᱾ ᱩᱱᱠᱤᱱ ᱪᱮᱫ ᱞᱮᱠᱟ ᱠᱟᱴᱷᱮᱨ ᱯᱩᱛᱩᱞ ᱞᱮᱠᱟ ᱠᱚ ᱮᱱᱮᱡᱮᱫ ᱠᱤᱱᱟ, ᱩᱱᱠᱩ ᱦᱟᱯᱮ ᱱᱩᱠᱩ ᱠᱚ ᱮᱱᱮᱡᱮᱫ ᱠᱚᱣᱟ᱾ ᱩᱱᱠᱤᱱ ᱡᱩᱫᱤ ᱴᱷᱤᱠ ᱠᱤᱱ ᱛᱟᱦᱮᱸ ᱠᱚᱜ ᱠᱷᱟᱱ, ᱛᱮᱦᱮᱧ ᱫᱚ ᱱᱤᱝᱠᱟ ᱟᱵᱚᱣᱟᱜ ᱥᱚᱢᱟᱡᱽ ᱫᱚ ᱵᱟᱝ ᱦᱟᱹᱴᱤᱧ ᱠᱚᱜᱼᱟ, ᱟᱵᱚ ᱵᱟᱵᱚᱱ ᱦᱟᱞᱮ ᱰᱟᱞᱮ ᱠᱚᱜᱼᱟ᱾ ᱟᱨ ᱚᱠᱚᱭ ᱥᱚᱢᱟᱡᱽ ᱪᱮᱛᱟᱱ ᱨᱮᱦᱚᱸ ᱱᱤᱝᱠᱟ ᱵᱮᱵᱟᱹᱲᱤᱡ ᱵᱟᱠᱚ ᱠᱟᱹᱢᱤ ᱫᱟᱲᱮ ᱠᱚᱜᱼᱟ, ᱡᱷᱚᱛᱚ ᱠᱚ ᱥᱚᱡᱷᱮ ᱠᱚᱜᱼᱟ᱾ ᱡᱟᱨ ᱡᱚᱱᱱᱚ ᱱᱩᱱᱟᱹᱜ ᱥᱚᱢᱚᱥᱥᱟ ᱛᱮᱭᱟᱨ ᱟᱠᱟᱱᱟ᱾ ᱢᱤᱫᱴᱮᱱ ᱚᱠᱛᱚ ᱦᱮᱡ ᱠᱟᱱᱟ ᱡᱟᱹᱱᱤᱡ ᱵᱩᱡᱷᱟᱹᱣ ᱨᱮᱱᱟᱝ ᱥᱮ ᱵᱩᱡᱷᱟᱹᱣ ᱦᱟᱛᱟᱣ ᱨᱮᱱᱟᱝ, ᱡᱟᱦᱟᱸᱭ ᱥᱚᱢᱟᱡᱽ ᱵᱤᱨᱩᱫᱷ ᱠᱟᱹᱢᱤ ᱠᱟᱱᱟ ᱠᱚ, ᱦᱚᱭᱛᱳ ᱠᱚ ᱢᱤᱫ ᱮᱴᱟᱜᱮᱫ ᱠᱚᱣᱟ ᱵᱚᱱ ᱥᱮ ᱵᱚᱱ ᱵᱟᱲᱮᱫ ᱠᱚᱣᱟ ᱵᱚᱱ ᱥᱮ ᱵᱚᱱ ᱮᱠᱩᱲᱤ ᱠᱚ, ᱱᱩᱠᱩ ᱟᱵᱟᱨ ᱮᱴᱟᱜ ᱥᱚᱝᱜᱚᱴᱷᱚᱱ ᱠᱚ ᱵᱮᱱᱟᱣ ᱮᱫᱟ᱾ ᱠᱤᱱᱛᱩ ᱱᱚᱛᱮ ᱵᱩᱡᱷᱟᱹᱣ ᱨᱮᱱᱟᱜ ᱞᱟᱹᱠᱛᱤ ᱦᱮᱡ ᱠᱟᱱ ᱛᱟᱵᱚᱱᱟ ᱡᱟᱹᱱᱤᱡ ᱪᱚᱝ ᱠᱷᱟᱱ ᱥᱟᱫᱷᱟᱨᱚᱱ ᱦᱚᱲ ᱜᱮ ᱡᱮ ᱱᱤᱭᱟᱹ ᱫᱚ ᱴᱷᱤᱠ ᱦᱩᱭᱩᱜ ᱠᱟᱱᱟ ᱥᱮ ᱵᱟᱝ᱾ ᱟᱨ ᱛᱮᱦᱮᱧ ᱫᱚ ᱱᱚᱰᱮ ᱢᱤᱫᱴᱮᱱ ᱟᱹᱰᱤ ᱢᱟᱨᱟᱝ ᱡᱚᱢᱞᱟᱭ ᱫᱤᱥᱟᱹᱭᱮᱱᱟ, ᱡᱟᱦᱟᱸ ᱫᱚ ᱢᱤᱫᱴᱮᱱ ᱥᱟᱶᱛᱟ ᱨᱟᱹᱯᱩᱫᱚᱜ ᱠᱟᱱᱟ, ᱥᱟᱶᱛᱟ ᱤᱫᱤ ᱠᱟᱛᱮ ᱵᱤᱵᱷᱨᱟᱱᱛᱚ ᱥᱤᱨᱡᱟᱹᱜ ᱠᱟᱱᱟ ᱠᱚ᱾ ᱟᱨ ᱱᱤᱭᱟᱹ ᱫᱚ ᱟᱹᱰᱤ ᱵᱟᱹᱲᱤᱡ ᱜᱮ ᱡᱟᱹᱱᱤᱡ ᱪᱚᱝ ᱠᱷᱟᱱ ᱥᱟᱫᱷᱟᱨᱚᱱ ᱦᱚᱲ ᱧᱮᱞ ᱥᱟᱦᱟᱣ ᱥᱮ ᱧᱮᱞ ᱦᱟᱛᱟᱣ ᱨᱮᱱᱟᱜ ᱞᱟᱹᱠᱛᱤ ᱦᱮᱡ ᱠᱟᱱᱟ᱾ ᱠᱷᱟᱡ ᱱᱚᱰᱮ ᱡᱟᱦᱟᱸᱭ ᱥᱟᱶ ᱨᱚᱯᱚᱲ ᱦᱩᱭᱱᱟ, ᱧᱩᱛᱩᱢ? ᱤᱧᱟᱹᱜ ᱧᱩᱛᱩᱢ ᱫᱚ ᱥᱩᱵᱷᱟᱥ ᱦᱮᱢᱵᱨᱚᱢ, ᱠᱟᱱᱞᱟ ᱛᱚᱞᱟᱴ ᱯᱟᱨᱜᱟᱱᱟ᱾ ᱥᱟᱨᱦᱟᱣ᱾ ᱡᱚᱦᱟᱨ ᱜᱮ ᱥᱟᱱᱟᱢ᱾ ᱰᱮᱯᱩᱴᱮᱥᱚᱱ ᱠᱚ ᱮᱢ ᱥᱚᱫᱚᱨ ᱠᱟᱫᱟ, ᱡᱟᱦᱟᱸ ᱫᱚ ᱯᱷᱮᱠ ST ᱟᱨᱦᱚᱸ ᱮᱴᱟᱜ ᱮᱴᱟᱜ ᱫᱟᱹᱵᱤ ᱥᱟᱠᱟᱢ ᱠᱟᱛᱮ ᱥᱮᱴᱮᱨ ᱠᱟᱫᱟ ᱠᱚ, ᱡᱟᱦᱟᱸ ᱫᱚ ᱢᱟᱛᱨᱤᱵᱷᱟᱥᱟ ᱥᱤᱠᱠᱷᱟ ᱟᱨᱦᱚᱸ ᱱᱚᱝᱠᱟ ᱜᱮ᱾ ᱟᱨ ᱢᱤᱫ ᱡᱟᱦᱟᱸ ᱫᱚ ᱱᱟᱜ ᱨᱟᱡᱽᱱᱳᱭᱛᱤᱠ ᱥᱟᱶ ᱡᱚᱯᱲᱟᱣ ᱟᱠᱟᱱ ᱱᱚᱝᱠᱟ ᱱᱩᱠᱩ ᱵᱤᱨᱩᱫᱽᱫᱷᱮ ᱟᱹᱰᱤ ᱯᱚᱭᱥᱟ ᱠᱤᱪᱷᱩ ᱞᱩᱴ ᱠᱟᱱᱟ ᱥᱮ ᱱᱚᱣᱟ ᱟᱛᱛᱚᱥᱟᱛ ᱠᱟᱱᱟ, ᱱᱚᱝᱠᱟ ᱤᱫᱤ ᱠᱟᱛᱮ ᱟᱨᱦᱚᱸ ᱠᱚ ᱟᱹᱰᱤ ᱠᱤᱪᱷᱩ ᱠᱚ ᱢᱮᱱ ᱥᱚᱫᱚᱨ ᱠᱟᱫᱟ, ᱱᱤᱛ ᱫᱚᱵᱚᱱ ᱟᱸᱡᱚᱢᱟ᱾ ᱪᱚᱞᱚ᱾ ᱡᱚᱦᱟᱨ᱾ ᱛᱮᱦᱮᱧ ᱱᱚᱣᱟ ᱠᱟᱞᱱᱟ 2 ᱱᱚᱢᱵᱚᱨ BDO ᱴᱷᱮᱱ ᱡᱟᱦᱟᱸ ᱰᱮᱯᱩᱴᱮᱥᱚᱱ ᱮᱢ ᱦᱩᱭᱱᱟ, ᱱᱚᱣᱟ ᱨᱮ ᱱᱚᱣᱟ ᱠᱟᱞᱱᱟ 2 ᱱᱚᱢᱵᱚᱨ ᱢᱩᱞᱩᱠ ᱥᱟᱶ ᱥᱟᱶᱛᱮ ᱮᱴᱟᱜ ᱢᱤᱫ ᱵᱟᱨᱭᱟ ᱢᱩᱞᱩᱠ ᱠᱷᱚᱱ ᱦᱚᱸ ᱦᱚᱲ ᱜᱚᱲᱚ ᱠᱚ ᱮᱢ ᱠᱮᱫᱟ ᱠᱚ᱾ ᱱᱤᱛ ᱫᱚ ᱵᱟᱲᱟᱭ ᱠᱟᱜ ᱢᱮ, ᱥᱟᱶᱛᱟ ᱨᱮ ᱡᱟᱦᱟᱸᱭ ᱦᱩᱛᱤ ᱠᱟᱱᱟ ᱠᱚ, ᱵᱟᱹᱭᱨᱤ ᱠᱟᱱᱟ ᱠᱚ, ᱱᱩᱠᱩ ᱥᱟᱵ ᱩᱲᱤᱡ ᱠᱚ ᱞᱟᱹᱜᱤᱫ ᱟᱵᱚ ᱦᱚᱲ ᱠᱚ ᱠᱩᱨᱩᱢᱩᱴᱩ ᱠᱟᱱᱟ᱾ ᱛᱚᱵᱩᱣ ᱱᱩᱠᱩ ᱦᱚᱲ ᱡᱟᱦᱟᱸᱭ ᱥᱟᱱᱛᱟᱲ ᱠᱚ ᱵᱟᱹᱲᱤᱡ ᱫᱟ, ᱱᱩᱠᱩ ᱥᱟᱞᱟᱜ ᱢᱤᱫ ᱵᱟᱨ ᱦᱚᱲ ᱫᱚ ᱢᱮᱱᱟᱜ ᱠᱚᱣᱟ, ᱡᱟᱦᱟᱸᱭ ᱫᱚ ᱟᱛᱳ ᱨᱮ ᱵᱮᱵᱟᱹᱲᱤᱡ ᱠᱚ ᱠᱟᱹᱢᱤ ᱠᱟᱱᱟ ᱠᱚ, ᱢᱟᱹᱡᱷᱤ ᱦᱟᱲᱟᱢ ᱱᱩᱠᱩ ᱥᱟᱥᱮᱛ ᱞᱟᱹᱜᱤᱫ ᱢᱤᱫ ᱵᱟᱨ ᱥᱤᱧ ᱱᱩᱠᱩ ᱡᱟᱦᱟᱸᱭ ᱥᱚᱢᱟᱡᱽ ᱠᱷᱚᱱᱟᱜ ᱮᱠᱜᱷᱩᱨᱤᱭᱟᱹ ᱠᱟᱛᱮ ᱫᱚᱦᱚ ᱨᱮᱱᱟᱜ ᱪᱮᱥᱴᱟᱭᱮᱫᱟ, ᱱᱩᱠᱩ ᱥᱚᱢᱟᱡᱽ ᱵᱟᱹᱭᱨᱤ ᱠᱚᱫᱚ ᱱᱚᱝᱠᱟᱱ ᱦᱚᱲ ᱢᱤᱫᱴᱟᱝ ᱵᱟᱨᱭᱟ ᱠᱚ ᱥᱟᱵᱮᱫ ᱠᱚᱛᱮ ᱢᱤᱫᱴᱟᱝ ᱥᱚᱝᱜᱚᱴᱷᱚᱱ ᱠᱚ ᱧᱩᱛᱩᱢ ᱠᱟᱛᱮ ᱠᱚ ᱜᱚᱦᱚᱲᱮᱫ ᱠᱚᱣᱟ ᱠᱚ, ᱫᱤᱥᱚᱢ ᱫᱩᱱᱤᱭᱟᱹ ᱨᱮᱠᱚ ᱥᱟᱢᱟᱝ ᱮᱫ ᱠᱚᱣᱟ ᱠᱚ ᱟᱨ ᱥᱟᱶᱛᱟ ᱵᱟᱹᱲᱤᱡ ᱨᱮᱱᱟᱜ ᱠᱚ ᱪᱮᱥᱴᱟᱭᱮᱫᱟ᱾ ᱡᱮᱢᱚᱱ ᱟᱞᱮ ᱠᱟᱞᱱᱟ 2 ᱱᱚᱢᱵᱚᱨ ᱨᱮ ᱟᱠᱚ ᱡᱟᱦᱟᱸᱭ ᱱᱤᱛᱭᱟᱱᱚᱱᱫᱚ ᱦᱮᱢᱵᱨᱚᱢ ᱜᱳᱥᱴᱤ ᱢᱤᱫᱴᱟᱝ ᱰᱮᱯᱩᱴᱮᱥᱚᱱ ᱠᱚ ᱠᱚᱨᱟᱣ ᱠᱮᱫᱟ, ᱱᱚᱣᱟ ᱨᱮ ᱠᱟᱞᱱᱟ 2 ᱱᱚᱢᱵᱚᱨ ᱠᱷᱚᱱᱟᱜ ᱦᱚᱲ ᱜᱮ ᱵᱟᱠᱚ ᱛᱟᱦᱮᱸ ᱠᱟᱱ ᱛᱟᱠᱚᱣᱟ᱾ ᱛᱟᱦᱚᱞᱮ ᱦᱚᱲ ᱚᱠᱟ ᱨᱮᱠᱚ ᱧᱟᱢ ᱠᱮᱫ ᱠᱚᱣᱟ? ᱱᱩᱠᱩ ᱫᱚ ᱜᱚᱴᱟ ᱟᱛᱳ ᱟᱛᱳ, ᱱᱚᱣᱟ ᱯᱩᱨᱵᱚ ᱵᱚᱨᱫᱷᱚᱢᱟᱱ ᱡᱮᱞᱟ ᱨᱮ ᱜᱚᱴᱟ ᱟᱛᱳ ᱟᱛᱳ ᱠᱚ ᱥᱟᱸᱜᱷᱟᱨ ᱫᱟᱠᱚ, ᱡᱟᱦᱟᱸ ᱨᱮ ᱱᱚᱝᱠᱟ ᱵᱮᱵᱟᱹᱲᱤᱡ ᱦᱚᱲ ᱢᱮᱱᱟᱜ ᱠᱚᱣᱟ, ᱡᱟᱦᱟᱸᱭ ᱫᱚ ᱥᱟᱶᱛᱟ ᱨᱮᱱ ᱦᱩᱛᱤ ᱠᱟᱱᱟ ᱠᱚ, ᱢᱟᱹᱡᱷᱤ ᱟᱹᱨᱤ ᱵᱟᱠᱚ ᱵᱟᱛᱟᱣᱟ, ᱥᱟᱶᱛᱟ ᱟᱹᱨᱤ ᱵᱟᱠᱚ ᱵᱟᱛᱟᱣᱟ, ᱩᱱᱠᱩ ᱫᱚ ᱚᱠᱚᱭ ᱫᱚ ᱤᱥᱟᱹᱭ ᱨᱮᱠᱚ ᱪᱟᱞᱟᱣ ᱥᱟᱹᱛ ᱠᱟᱱᱟ, ᱚᱠᱚᱭ ᱫᱚ ᱦᱤᱱᱫᱩ ᱥᱟᱞᱟᱜ ᱠᱚ ᱢᱮᱥᱟ ᱡᱚᱯᱲᱟᱣ ᱠᱟᱱᱟ ᱠᱚ, ᱚᱠᱚᱭ ᱫᱚ ᱢᱩᱥᱞᱟᱹ ᱥᱮᱱ ᱠᱚ ᱥᱚᱜᱮ ᱠᱟᱱᱟ ᱠᱚ᱾ ᱱᱚᱝᱠᱟᱱ ᱦᱚᱲ ᱠᱚ ᱟᱛᱮ ᱢᱤᱫᱴᱟᱝ ᱥᱚᱝᱜᱚᱴᱷᱚᱱ ᱛᱮᱭᱟᱨ ᱠᱟᱛᱮ ᱥᱟᱶᱛᱟ ᱨᱮ ᱢᱤᱫᱴᱟᱝ ᱵᱮᱵᱟᱹᱲᱤᱡ ᱠᱟᱹᱢᱤ ᱠᱚ ᱪᱷᱩᱴᱟᱹᱣ ᱠᱟᱱᱟ᱾ ᱩᱱᱠᱩᱣᱟᱜ ᱵᱤᱪᱟᱹᱨ ᱟᱪᱟᱨ ᱨᱮᱱᱟᱜ ᱠᱳᱱᱳ ᱫᱷᱟᱨᱟ ᱵᱟᱹᱱᱩᱜ ᱛᱟᱠᱚᱣᱟ, ᱥᱟᱶᱛᱟ ᱟᱹᱨᱤ ᱨᱮ ᱠᱟᱹᱢᱤ ᱨᱮᱱᱟᱜ ᱠᱳᱱᱳ ᱦᱚᱨᱟ ᱵᱟᱹᱱᱩᱜ ᱛᱟᱠᱚᱣᱟ᱾ ᱥᱩᱫᱷᱩ ᱦᱚᱲ ᱠᱚ ᱰᱟᱲᱚᱢ ᱠᱚᱣᱟ ᱠᱚ, ᱯᱚᱭᱥᱟ ᱠᱚ ᱨᱮᱡ ᱠᱚᱣᱟ ᱠᱚ, ᱟᱨ ᱡᱩᱫᱤ ᱩᱱᱠᱩ ᱵᱤᱨᱳᱫᱷᱮᱢ ᱠᱚᱨᱟᱣ ᱠᱟᱜ ᱠᱷᱟᱱ, ᱛᱟᱦᱚᱞᱮ ᱟᱢ ᱠᱚ ᱠᱮᱥ ᱟᱢᱟ᱾ ᱠᱮᱥ ᱮᱢ ᱠᱟᱛᱮ ᱵᱚᱛᱚᱨ ᱦᱚᱪᱚ ᱠᱟᱛᱮ ᱩᱱᱠᱩ ᱡᱟᱦᱟᱸᱭ ᱱᱤᱨᱤᱦᱚ ᱥᱟᱱᱛᱟᱲ, ᱩᱱᱠᱩ ᱠᱚ ᱵᱩᱡᱷᱟᱹᱣ ᱤᱫᱤᱭᱮᱫ ᱠᱚᱣᱟ ᱠᱚ ᱟᱨ ᱱᱚᱣᱟ ᱥᱟᱶᱛᱟ ᱠᱟᱹᱢᱤ ᱠᱚ ᱵᱟᱹᱲᱤᱡ ᱫᱟᱠᱚ᱾ ᱚᱱᱟ ᱞᱮᱠᱟ ᱛᱮᱜᱮ ᱛᱮᱦᱮᱧ ᱠᱟᱞᱱᱟ 2 ᱱᱚᱢᱵᱚᱨ ᱢᱩᱞᱩᱠ ᱯᱟᱦᱴᱟ ᱠᱷᱚᱱ, ᱢᱩᱞᱩᱠ ᱯᱟᱨᱜᱟᱱᱟ ᱵᱟᱵᱟ ᱟᱹᱭᱩᱨ ᱛᱮ, ᱟᱹᱰᱤ ᱠᱮᱴᱮᱡ ᱥᱟᱺᱦᱤᱡ ᱛᱮᱦᱮᱧ ᱥᱚᱢᱟᱡᱽ ᱚᱸᱰᱮ ᱰᱮᱯᱩᱴᱮᱥᱚᱱ ᱞᱮ ᱮᱢ ᱠᱮᱫᱟ᱾ ᱟᱨ ᱵᱤᱰᱤᱳ ᱞᱮ ᱢᱮᱛᱟ ᱫᱮᱭᱟ, ᱱᱚᱝᱠᱟᱱ ᱠᱟᱹᱢᱤ ᱡᱩᱫᱤ ᱵᱮᱵᱟᱹᱲᱤᱡ ᱠᱟᱹᱢᱤ ᱟᱨ ᱦᱚᱲ ᱡᱩᱫᱤ ᱟᱢ ᱥᱟᱨᱦᱟᱣ ᱠᱚᱣᱟ ᱟᱨ ᱡᱩᱫᱤ ᱚᱯᱷᱤᱥ ᱨᱮᱢ ᱵᱚᱞᱚ ᱦᱚᱪᱚ ᱠᱚᱣᱟ, ᱛᱟᱦᱚᱞᱮ ᱟᱢᱟᱜ ᱚᱯᱷᱤᱥ ᱦᱚᱸ ᱟᱞᱮ ᱞᱮ ᱪᱟᱹᱵᱤ ᱛᱟᱢᱟ, ᱟᱢ ᱦᱚᱸ ᱵᱟᱞᱮ ᱛᱟᱦᱮᱸ ᱦᱚᱪᱚ ᱟᱢᱟ ᱱᱚᱰᱮ᱾ ᱱᱚᱣᱟ ᱠᱟᱛᱷᱟ ᱜᱮ ᱛᱮᱦᱮᱧ ᱫᱚ ᱞᱟᱹᱭ ᱠᱟᱛᱮ ᱟᱨ ᱰᱮᱯᱩᱴᱮᱥᱚᱱ ᱞᱮ ᱮᱢ ᱠᱮᱫᱟ᱾ ᱤᱧᱟᱹᱜ ᱩᱯᱨᱩᱢ ᱫᱚ, ᱤᱧ ᱫᱚ ᱵᱳᱭᱫᱚᱱᱟᱛᱷ ᱦᱮᱢᱵᱨᱚᱢ ᱠᱟᱹᱱᱟᱹᱧ᱾ ᱯᱩᱨᱵᱚ ᱵᱚᱨᱫᱷᱚᱢᱟᱱ ᱡᱮᱞᱟ ᱨᱮ ᱱᱤᱛᱚᱜ ᱫᱚ ᱡᱮᱞᱟ ᱡᱚᱜᱚ ᱯᱟᱨᱜᱟᱱᱟ ᱞᱮᱠᱟᱛᱮ ᱠᱟᱹᱢᱤᱭᱮᱫ ᱠᱟᱱᱟ᱾ ᱟᱨᱚ ᱱᱚᱝᱠᱟ ᱥᱟᱱᱛᱟᱲ ᱠᱚᱣᱟᱜ ᱥᱟᱱᱟᱢ ᱨᱚᱠᱚᱢᱟᱜ ᱠᱷᱚᱵᱚᱨ ᱧᱮᱞ ᱞᱟᱹᱜᱤᱫ ᱥᱟᱱᱛᱟᱲᱤ ᱴᱩᱰᱮ ᱥᱟᱶ ᱵᱚᱱ ᱛᱟᱦᱮᱱ ᱢᱟ᱾ ᱟᱨ ᱱᱤᱭᱟᱹ ᱪᱮᱱᱮᱞ ᱡᱟᱦᱟᱸᱭ ᱱᱟᱣᱟ ᱠᱚᱵᱚᱱ ᱦᱤᱡᱩᱜ ᱠᱟᱱᱟ, ᱚᱵᱚᱥᱥᱳᱭ ᱵᱚᱱ ᱥᱟᱵᱥᱠᱨᱟᱭᱤᱵ ᱢᱟ᱾ ᱡᱚᱦᱟᱨ᱾